ᱛᱚ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱢᱤᱫᱴᱟᱝ ᱟᱹᱨᱥᱤ ᱦᱩᱰᱤᱧ ᱠᱟᱹᱦᱱᱤ ᱯᱩᱛᱷᱤ ᱠᱷᱚᱱᱟᱜ ᱥᱮᱢ ᱥᱟᱭᱤᱰ ᱠᱟᱹᱦᱱᱤ ᱵᱚᱱ ᱯᱟᱲᱦᱟᱜᱼᱟ᱾ ᱦᱮᱸ ᱥᱮ, ᱱᱚᱣᱟ ᱠᱟᱹᱦᱱᱤ ᱯᱟᱲᱦᱟᱣ ᱠᱟᱛᱮᱫ ᱧᱮᱞᱟᱵᱚᱱ ᱡᱮ ᱱᱚᱣᱟ ᱨᱮᱱᱟᱜ ᱥᱟᱛᱟᱢ ᱚᱠᱟ ᱞᱮᱠᱟ ᱢᱮᱱᱟᱜ ᱟᱠᱟᱫᱟ᱾ ᱡᱟᱭᱦᱳᱠ, ᱱᱚᱰᱮ ᱧᱮᱞ ᱞᱮᱱ ᱜᱮ ᱠᱟᱹᱴᱤᱡ ᱚᱠᱟ ᱞᱮᱠᱟ ᱞᱟᱭᱤᱵᱷ ᱨᱮ ᱠᱟᱱᱮᱠᱴ ᱦᱩᱭᱩᱜ ᱠᱟᱱᱟ ᱥᱮ ᱵᱟᱝ᱾ ᱦᱮᱸ ᱥᱮ, ᱛᱚ ᱴᱷᱤᱠ ᱜᱮᱭᱟ᱾ ᱛᱚ ᱢᱟ ᱮᱱᱠᱷᱟᱱ ᱞᱚᱜᱚᱱ ᱢᱟᱪᱷᱟ ᱞᱟᱭᱤᱵᱷ ᱨᱮ ᱡᱚᱭᱮᱱᱚᱜ ᱛᱟᱵᱚᱱ ᱯᱮ᱾ ᱟᱨ ᱚᱱᱟ ᱞᱮᱠᱟᱛᱮ ᱱᱚᱣᱟ ᱨᱮᱱᱟᱜ ᱡᱟᱦᱟᱸ ᱠᱞᱟᱥ ᱛᱚ ᱪᱮᱫᱟᱜ ᱥᱮ ᱠᱟᱨᱚᱱ ᱴᱟᱭᱤᱢ ᱵᱟᱹᱱᱩᱜ ᱟᱠᱟᱫᱟ ᱥᱮ ᱚᱠᱛᱚ ᱵᱟᱹᱱᱩᱜ ᱟᱠᱟᱫᱟ, ᱚᱱᱟ ᱞᱮᱠᱟᱛᱮ ᱡᱟᱦᱟᱸ ᱥᱤᱞᱮᱵᱟᱥ ᱨᱮ ᱢᱮᱱᱟᱜ ᱟᱠᱟᱫᱟ ᱚᱱᱟ ᱠᱚᱨᱮᱱᱟᱜ ᱯᱟᱲᱦᱟᱣ ᱦᱩᱭᱩᱜᱼᱟ᱾ ᱟᱨ ᱚᱱᱟ ᱞᱮᱠᱟ ᱛᱮᱜᱮ ᱥᱤᱞᱮᱵᱟᱥ ᱨᱮᱱᱟᱜ ᱡᱚᱛᱚ ᱜᱩᱞᱟᱹ ᱠᱚᱵᱷᱟᱨ ᱜᱟᱱᱚᱜᱼᱟ ᱚᱱᱠᱟ, ᱦᱮᱸ ᱥᱮ᱾ ᱱᱤᱛᱚᱜ ᱡᱟᱦᱟᱸ ᱱᱚᱰᱮ ᱥᱮᱢ ᱥᱟᱭᱤᱰ ᱠᱟᱹᱦᱱᱤ ᱢᱮᱱᱟᱜ ᱟᱠᱟᱫᱟ, ᱱᱚᱣᱟ ᱠᱟᱹᱦᱱᱤ ᱯᱟᱲᱦᱟᱣ ᱟᱵᱚᱱ᱾ ᱟᱨ ᱡᱟᱦᱟᱸ ᱞᱮᱠᱟ ᱪᱮᱫ ᱦᱩᱭᱩᱜ ᱠᱟᱱ ᱛᱟᱦᱮᱸ ᱠᱟᱱᱟ ᱡᱮ ᱠᱩᱠᱞᱤ ᱛᱮᱞᱟ ᱚᱱᱟ ᱥᱟᱶᱛᱮ ᱵᱚᱱ ᱜᱟᱞᱢᱟᱨᱟᱣ ᱫᱟᱨᱟᱭᱟ, ᱦᱮᱸ ᱥᱮ᱾ ᱱᱚᱰᱮ ᱱᱚᱣᱟ ᱠᱟᱹᱦᱱᱤ ᱠᱷᱚᱱᱟᱜ ᱚᱠᱟ ᱞᱮᱠᱟᱱ ᱠᱩᱠᱞᱤ ᱠᱚ ᱦᱮᱡ ᱫᱟᱲᱮᱭᱟᱜᱼᱟ ᱥᱮ ᱦᱤᱡᱩᱜᱼᱟ, ᱟᱵᱚ ᱚᱱᱟ ᱦᱚᱸᱵᱚᱱ ᱜᱟᱞᱢᱟᱨᱟᱣᱟ᱾ ᱛᱚ ᱱᱚᱰᱮ ᱠᱟᱹᱦᱱᱤ ᱟᱜᱮ ᱵᱚᱱ ᱯᱟᱲᱦᱟᱣ ᱞᱮᱱ ᱜᱮ, ᱛᱟᱨᱯᱚᱨᱮ ᱚᱱᱟ ᱠᱷᱚᱱ ᱚᱠᱟ ᱞᱮᱠᱟᱱᱟᱜ ᱠᱩᱠᱞᱤ ᱠᱚ ᱚᱱᱟ ᱵᱚᱱ ᱧᱮᱞᱟ᱾ ᱱᱚᱰᱮ ᱡᱟᱦᱟᱸᱭ ᱯᱟᱹᱱᱤ ᱫᱚ ᱪᱟᱣᱞᱮ ᱟᱹᱠᱷᱨᱤᱧ ᱠᱟᱛᱮᱫ ᱛᱟᱛᱟ ᱛᱟᱹᱭᱞᱟᱹ ᱦᱟᱴ ᱠᱷᱚᱱ ᱨᱩᱣᱟᱹᱲ ᱟᱠᱟᱱᱟᱭ᱾ ᱥᱩᱠᱷᱤ ᱦᱚᱸ ᱚᱠᱟ ᱪᱚᱝ ᱦᱩᱫᱤᱥ ᱠᱟᱛᱮᱫ ᱤᱱᱟᱹ ᱦᱤᱞᱳᱜ ᱦᱟᱴ ᱧᱮᱧᱮᱞ ᱥᱮᱱ ᱞᱮᱱ ᱨᱮ ᱯᱟᱹᱱᱤ ᱥᱟᱶ ᱧᱮᱯᱮᱞ ᱦᱩᱭ ᱞᱮᱱ ᱛᱟᱭᱟ᱾ ᱦᱮᱸᱥᱮ, ᱞᱟᱦᱟ ᱛᱮᱫᱚ ᱥᱩᱠᱷᱤ ᱜᱮᱭ ᱧᱮᱞ ᱧᱟᱢ ᱟᱠᱟᱫᱮᱭᱟ ᱯᱟᱹᱱᱤ᱾ ᱛᱚ ᱱᱚᱰᱮ ᱡᱟᱦᱟᱸ ᱠᱟᱹᱦᱱᱤ ᱱᱤᱛᱚᱜ ᱵᱚᱱ ᱯᱟᱲᱦᱟᱣᱮᱫ ᱠᱟᱱᱟ, ᱱᱚᱰᱮ ᱡᱟᱦᱟᱸ ᱠᱟᱹᱦᱱᱤ ᱥᱮᱢ ᱥᱟᱭᱤᱰ, ᱱᱚᱣᱟ ᱫᱚ ᱟᱹᱨᱥᱤ ᱦᱩᱰᱤᱧ ᱠᱟᱹᱦᱱᱤ ᱯᱩᱛᱷᱤ ᱠᱷᱚᱱᱟᱜ᱾ ᱡᱟᱦᱟᱸ ᱱᱚᱰᱮ ᱡᱟᱦᱟᱸ ᱪᱩᱨᱤᱛ ᱞᱮᱠᱟ ᱡᱟᱦᱟᱸ ᱵᱚᱱ ᱧᱟᱢᱮᱫ ᱠᱟᱱᱟ ᱯᱟᱹᱱᱤ ᱟᱨ ᱥᱩᱠᱷᱤᱭᱟᱜ, ᱦᱮᱸ, ᱥᱩᱠᱷᱤᱭᱟᱜ ᱡᱟᱦᱟᱸ ᱪᱩᱨᱤᱛ ᱱᱚᱰᱮ ᱵᱟᱨᱭᱟ ᱵᱚᱱ ᱧᱟᱢᱮᱫ ᱠᱤᱱᱟ, ᱵᱟᱱᱟ ᱦᱚᱲ ᱜᱮ ᱛᱤᱨᱞᱟᱹ ᱠᱟᱱᱟ ᱠᱤᱱ, ᱦᱮᱸ ᱥᱮ᱾ ᱛᱚ ᱱᱩᱠᱤᱱᱟᱜ ᱡᱟᱦᱟᱸ ᱪᱩᱨᱤᱛ ᱥᱮ ᱛᱤᱨᱞᱟᱹ ᱞᱮᱠᱟᱛᱮ ᱚᱞ ᱫᱚᱦᱚ ᱠᱤᱱ ᱦᱩᱭᱩᱜᱼᱟ, ᱦᱮᱸ᱾ ᱛᱚ ᱯᱚᱨᱚᱵᱚᱨᱛᱤ ᱠᱷᱮᱛᱨᱮ ᱟᱵᱚ ᱵᱚᱱ ᱧᱟᱢ ᱠᱤᱱᱟ, ᱮᱵᱚᱝ ᱩᱱᱠᱤᱱᱟᱜ ᱤᱫᱤ ᱠᱟᱛᱮ ᱡᱟᱦᱟᱸ ᱜᱷᱚᱴᱚᱱᱟ ᱱᱚᱣᱟ ᱠᱟᱹᱦᱱᱤ ᱨᱮ, ᱦᱮᱸ ᱥᱮ, ᱚᱱᱟ ᱵᱚᱱ ᱧᱮᱞᱟ᱾ ᱛᱚ ᱱᱤᱛᱚᱜ ᱡᱟᱦᱟᱸ ᱵᱚᱱ, ᱛᱟᱨᱯᱚᱨᱮ ᱪᱮᱫ ᱵᱚᱱ ᱵᱟᱲᱟᱭ ᱫᱟᱲᱮᱭᱟᱜ ᱠᱟᱱᱟ ᱡᱮ ᱩᱱᱠᱤᱱ ᱡᱟᱦᱟᱸ ᱫᱚ ᱦᱩᱭᱩᱜ ᱠᱟᱱᱟ ᱱᱚᱰᱮ ᱛᱟᱛᱟ ᱛᱟᱹᱭᱞᱟᱹ ᱦᱟᱴ, ᱱᱚᱰᱮ ᱡᱟᱦᱟᱸᱴᱟᱜ ᱧᱩᱛᱩᱢ ᱢᱤᱫᱴᱟᱝ ᱦᱟᱴ, ᱡᱮ ᱛᱟᱛᱟ ᱛᱟᱹᱭᱞᱟᱹ ᱦᱟᱴ, ᱚᱸᱰᱮ ᱠᱷᱚᱱ ᱨᱩᱣᱟᱹᱲ ᱦᱮᱡ ᱮᱵᱚᱝ ᱚᱸᱰᱮ ᱠᱤᱱᱛᱩ ᱠᱤᱱ ᱪᱤᱠᱟᱹ ᱧᱟᱯᱟᱢ ᱞᱮᱱ ᱛᱟᱦᱮᱸ ᱠᱟᱱᱟᱭ, ᱯᱟᱱᱤ ᱟᱨ ᱥᱩᱠᱷᱤ ᱠᱤᱱ ᱧᱟᱯᱟᱢ ᱞᱮᱱ ᱛᱟᱦᱮᱸ ᱠᱟᱱᱟ, ᱦᱮᱸ ᱥᱮ᱾ ᱱᱚᱰᱮ ᱞᱟᱭ ᱛᱟᱭᱚᱢ ᱥᱮᱫ ᱠᱷᱚᱱ ᱥᱩᱠᱷᱤ ᱦᱚᱸᱭ ᱦᱚᱦᱚ ᱠᱮᱫ ᱠᱷᱟᱱ ᱯᱟᱱᱤ ᱫᱚ ᱵᱷᱟᱠᱟᱨ ᱵᱩᱠᱩᱨ ᱮ ᱠᱚᱭᱚᱜ ᱵᱟᱲᱟ ᱠᱮᱫᱟ᱾ ᱮᱥᱮᱞ ᱢᱚᱴᱟ ᱠᱩᱲᱤ ᱦᱚᱯᱚᱱ ᱟᱭᱟᱜ ᱧᱩᱛᱩᱢ ᱧᱩᱢ ᱛᱮᱭ ᱦᱚᱦᱚ ᱠᱮᱫ ᱛᱮ ᱠᱟᱹᱴᱤᱡ ᱦᱟᱸᱠ ᱪᱟᱠᱟᱣ ᱟᱛᱮᱭ ᱠᱚᱭᱚᱜ ᱟᱫᱮᱭᱟ, ᱦᱮᱸ ᱥᱮ᱾ ᱮᱱᱟ ᱵᱟᱢ ᱩᱨᱩᱢᱤᱧ ᱠᱟᱱᱟ, ᱤᱧ ᱫᱚ ᱥᱩᱠᱷᱤ᱾ ᱚᱦᱟᱭ ᱚᱦᱟᱭ, ᱟᱢ ᱠᱟᱱᱟᱢ᱾ ᱢᱤᱫ ᱰᱚᱸᱰᱮᱠ ᱠᱷᱟᱱ ᱜᱮ ᱩᱭᱦᱟᱹᱨ ᱟᱹᱪᱩᱨ ᱠᱮᱫᱮ ᱛᱮᱭ ᱢᱚᱪᱟᱨᱮ ᱞᱟᱸᱫᱟ ᱟᱞᱦᱟ ᱩᱰᱩᱠ ᱮᱱᱟ ᱟᱨ ᱢᱚᱴᱟ ᱧᱚᱜ ᱥᱟᱦᱮᱫ ᱠᱟᱛᱮ ᱨᱚᱲ ᱠᱮᱫᱟ, ᱦᱮᱸᱫᱟ ᱱᱟ, ᱪᱤᱠᱟᱹᱛᱮ ᱱᱩᱱᱟᱹᱜ ᱫᱚᱢ ᱢᱚᱴᱟᱣ ᱟᱠᱟᱱᱟ ᱵᱟᱪᱷᱟ? ᱟᱨ ᱪᱮᱫ ᱞᱟᱹᱭ ᱟᱢᱟ, ᱢᱤᱫ ᱫᱷᱟᱣ ᱵᱟᱯᱞᱟ ᱦᱩᱭ ᱞᱮᱱᱠᱷᱟᱱ ᱦᱚᱲᱢᱚ ᱛᱚ ᱠᱩᱲᱤ ᱦᱚᱯᱚᱱ ᱫᱚᱠᱚ ᱚᱥᱟᱨᱚᱜ ᱜᱮᱭᱟ, ᱢᱮᱱᱠᱷᱟᱱ ᱟᱢ ᱧᱮᱞᱛᱮᱧ ᱦᱟᱦᱟᱲᱟᱜ ᱟᱠᱟᱱᱟ᱾ 10 ᱥᱮᱨᱢᱟ ᱞᱟᱦᱟ ᱡᱟᱦᱟᱸ ᱞᱮᱠᱟᱧ ᱧᱮᱞ ᱞᱮᱫ ᱢᱮ, ᱱᱤᱯᱷᱟᱹᱴ ᱚᱱᱠᱟ ᱜᱮ ᱢᱮᱱᱟᱜ ᱢᱮᱭᱟ᱾ ᱱᱟᱥᱮᱱᱟᱜ ᱱᱟᱥᱮ ᱚᱥᱚᱜ ᱟᱨ ᱵᱟᱝ ᱪᱟᱹᱦᱟᱹᱲ ᱦᱤ ᱵᱚᱞᱚ ᱧᱚᱜ ᱟᱠᱟᱱ ᱛᱟᱢᱟ, ᱦᱮᱸᱥᱮ᱾ ᱛᱚ ᱚᱱᱠᱟᱱᱟᱜ ᱡᱟᱦᱟᱱᱟᱜ ᱠᱟᱛᱷᱟ ᱡᱮ ᱪᱮᱫ ᱧᱮᱞᱚᱜ ᱠᱟᱱᱟ ᱡᱮ ᱡᱟᱦᱟᱸ ᱫᱚ ᱚᱸᱰᱮ ᱧᱮᱞᱮᱫ ᱠᱟᱱᱟᱭ ᱥᱩᱠᱷᱤ ᱟᱨ ᱯᱟᱱᱤᱭᱟᱜ ᱡᱟᱦᱟᱸ ᱜᱟᱯᱟᱞᱢᱟᱨᱟᱣ, ᱛᱚ ᱱᱚᱝᱠᱟ ᱞᱮᱠᱟᱛᱮ ᱱᱚᱰᱮ ᱠᱤᱱ ᱪᱤᱠᱟᱹᱭᱮᱫᱟ, ᱞᱟᱹᱭᱮᱫ ᱠᱟᱱᱟ ᱠᱤᱱ ᱥᱮ ᱟᱹᱠᱤᱱᱟᱜ ᱡᱟᱦᱟᱸ ᱦᱚᱲᱢᱚ ᱜᱚᱲᱦᱚᱱ ᱚᱠᱟ ᱞᱮᱠᱟ ᱟᱹᱨᱩ ᱯᱷᱮᱨᱟᱣ ᱥᱮ ᱯᱚᱨᱤᱵᱚᱨᱛᱚᱱ ᱦᱩᱭ ᱠᱟᱱᱟ, ᱵᱟᱱᱟ ᱦᱚᱲ ᱜᱮ ᱟᱹᱠᱤᱱᱟᱜ ᱡᱟᱦᱟᱸ ᱦᱚᱲᱢᱚ ᱜᱚᱲᱦᱚᱱ ᱡᱟᱦᱟᱸ ᱯᱚᱨᱤᱵᱚᱨᱛᱚᱱ ᱠᱟᱱ ᱛᱟᱹᱠᱤᱱᱟ, ᱚᱱᱟ ᱠᱤᱱ ᱞᱟᱹᱭᱮᱫ ᱛᱟᱹᱠᱤᱱ ᱠᱟᱱᱟ᱾ ᱱᱚᱰᱮ ᱫᱚ ᱡᱟᱦᱟᱸ ᱠᱤᱱᱛᱩ ᱥᱩᱠᱷᱤ ᱫᱚ ᱟᱹᱰᱤ ᱢᱚᱴᱟ ᱜᱮᱭᱟᱭ, ᱟᱨ ᱡᱟᱦᱟᱸ ᱱᱚᱰᱮ ᱯᱟᱱᱤ ᱫᱚ ᱠᱤᱱᱛᱩ ᱥᱮᱫᱟᱭ ᱞᱮᱠᱟᱜᱮ ᱱᱟᱱᱦᱟ ᱥᱮ ᱡᱟᱦᱟᱸ ᱞᱮᱠᱟ ᱨᱩᱯ ᱛᱟᱦᱮᱸ ᱠᱟᱱ ᱛᱟᱭᱟ᱾ ᱛᱚ ᱦᱚᱭᱛᱳ ᱱᱚᱰᱮ ᱠᱟᱹᱴᱤᱡ ᱡᱟᱦᱟᱸᱭ ᱫᱚᱭ ᱞᱟᱹᱭᱮᱫ ᱠᱟᱱᱟ ᱡᱮ ᱪᱟᱹᱦᱩᱲᱤ ᱠᱟᱹᱴᱤᱡ ᱵᱚᱞᱚ ᱧᱚᱜ ᱟᱠᱟᱱ ᱛᱟᱭᱟ, ᱦᱮᱸ ᱥᱮ᱾ ᱛᱚ ᱚᱱᱟᱜᱮ ᱱᱚᱰᱮ ᱵᱚᱱ ᱞᱟᱹᱭ ᱫᱟᱲᱮᱭᱟᱜ ᱠᱟᱱᱟ᱾ ᱛᱟᱨᱯᱚᱨᱮ ᱪᱮᱫ ᱞᱟᱹᱭ ᱫᱟᱭ, ᱡᱮ ᱢᱮᱱ ᱵᱟᱝᱠᱷᱟᱱ ᱥᱮᱫᱟᱭ ᱞᱮᱠᱟᱜᱮ ᱵᱤᱭᱚᱞ ᱵᱚᱭᱚᱞ ᱜᱮᱧ ᱵᱩᱡᱷᱟᱹᱣᱮᱫ ᱢᱮᱭᱟ᱾ ᱚᱱᱟ ᱫᱚ ᱥᱩᱠᱷᱤ ᱢᱮᱱᱮᱫ ᱠᱟᱱᱟᱭ᱾ ᱦᱮᱸᱫᱟᱱᱟ ᱢᱟᱹᱭᱨᱤ, ᱱᱮᱛᱟᱨ ᱦᱟᱹᱵᱤᱡ ᱰᱟᱺᱜᱩᱣᱟᱹ ᱜᱮ ᱢᱮᱱᱟᱢᱟ ᱥᱮ ᱪᱮᱫ? ᱯᱟᱱᱤ ᱪᱮᱫ ᱦᱚᱸ ᱵᱟᱭ ᱨᱚᱲ ᱨᱩᱣᱟᱹᱲ ᱞᱮᱫᱟ᱾ ᱮᱠᱮᱱ ᱢᱚᱱᱮ ᱨᱮᱭᱟᱜ ᱫᱩᱠ ᱩᱠᱩ ᱠᱟᱛᱮᱭ ᱞᱟᱸᱫᱟ ᱠᱮᱫᱟ᱾ ᱮᱱᱛᱮ ᱨᱮᱦᱚᱸ ᱞᱟᱹᱞᱟᱹᱭ ᱜᱮ ᱦᱟᱦᱟᱲᱟᱜ ᱛᱟᱭᱟ, ᱵᱟᱝᱠᱷᱟᱱ ᱪᱤᱠᱟᱹ ᱥᱩᱠᱷᱤᱭ ᱠᱩᱞᱤ ᱤᱫᱤᱭᱮ ᱠᱟᱱ ᱫᱚ, ᱦᱮᱸ ᱥᱮ? ᱪᱮᱫ ᱤᱧ ᱞᱟᱹᱭᱟᱢᱟ ᱥᱩᱠᱷᱤ, ᱪᱮᱫ ᱤᱧ ᱞᱟᱹᱭᱟᱢᱟ ᱥᱩᱠᱷᱤ, ᱞᱟᱹᱭᱫᱟᱭ, ᱵᱟᱵᱟᱭ ᱵᱟᱹᱜᱤᱭᱟᱫ ᱞᱮᱠᱷᱟᱱ ᱟᱫᱚ ᱵᱟᱭ ᱞᱟᱹᱭ ᱫᱟᱲᱮᱭᱟᱫᱟ᱾ ᱢᱮᱫ ᱫᱟᱜ ᱴᱚᱲᱚᱜ ᱴᱚᱲᱚᱜ ᱡᱚᱨᱚᱭᱮᱱ ᱛᱟᱭᱟ᱾ ᱥᱩᱠᱷᱤ ᱦᱚᱸ ᱵᱟᱭ ᱠᱩᱞᱤ ᱞᱮᱫᱮᱭᱟ᱾ ᱦᱮᱸ, ᱩᱱᱤᱭᱟᱜ ᱢᱮᱫ ᱫᱟᱜ ᱡᱚᱨᱚ ᱛᱩᱞᱩᱡ ᱟᱡ ᱦᱚᱸ ᱫᱩᱠᱮ ᱟᱹᱭᱠᱟᱹᱣ ᱠᱮᱫᱟ᱾ ᱮᱠᱮᱱ ᱠᱩᱞᱤ ᱠᱮᱫᱮᱭᱟ, "ᱟᱯᱮ ᱚᱲᱟᱜ ᱦᱚᱲ ᱪᱮᱫ ᱞᱮᱠᱟ ᱢᱮᱱᱟᱜ ᱠᱚᱣᱟ?" ᱟᱭᱳ ᱜᱮ ᱦᱚᱞᱟ ᱢᱟᱦᱟᱸᱫᱮᱨ ᱨᱩᱣᱟᱹᱜ ᱵᱟᱲᱟᱭᱮᱱᱟ, ᱵᱟᱝᱠᱷᱟᱱ ᱡᱷᱚᱛᱚ ᱜᱮᱞᱮ ᱱᱟᱯᱟᱭ ᱜᱮᱭᱟ᱾ ᱵᱩᱰᱤ ᱦᱚᱸ ᱱᱟᱥᱮ ᱠᱷᱟᱱ ᱜᱮᱭ ᱨᱩᱣᱟᱹᱜ ᱛᱟᱞᱮᱭᱟ᱾ ᱱᱤᱛᱚᱜ ᱫᱚ ᱱᱟᱞᱦᱟ ᱛᱩᱢᱟᱹᱞ ᱠᱟᱛᱮ ᱤᱧ ᱜᱮ ᱚᱲᱟᱜ ᱥᱚᱝᱥᱟᱨ ᱫᱚᱧ ᱪᱟᱞᱟᱣ ᱮᱫᱟ, ᱦᱮᱸᱥᱮ᱾ ᱱᱚᱰᱮ ᱡᱟᱦᱟᱸ ᱫᱚ ᱯᱟᱹᱱᱤᱭᱟᱜ ᱠᱟᱛᱷᱟ ᱟᱨ ᱥᱩᱠᱷᱤ ᱠᱤᱱ ᱜᱟᱯᱟᱞ ᱢᱟᱨᱟᱜ ᱠᱟᱱᱟ, ᱚᱸᱰᱮ ᱫᱚ ᱯᱟᱹᱱᱤᱭᱟᱜ ᱡᱟᱦᱟᱸ ᱚᱵᱚᱥᱛᱷᱟ ᱮᱵᱚᱝ ᱚᱲᱟᱜ ᱦᱟᱞᱚᱛ ᱡᱟᱦᱟᱸ ᱠᱟᱱ ᱛᱟᱠᱚᱣᱟ, ᱚᱱᱟ ᱠᱤᱱᱛᱩᱭ ᱞᱟᱹᱭᱟᱭ ᱠᱟᱱᱟ ᱥᱩᱠᱷᱤ᱾ ᱡᱮᱦᱮᱛᱩ ᱟᱹᱠᱤᱱ ᱢᱩᱫᱽᱨᱮ ᱟᱹᱰᱤ ᱫᱤᱱ ᱯᱚᱨᱮ ᱠᱤᱱ ᱧᱟᱯᱟᱢ ᱠᱟᱱᱟ ᱥᱮᱠᱤᱱ ᱜᱟᱯᱟᱞ ᱢᱟᱨᱟᱜ ᱠᱟᱱᱟ, ᱚᱱᱟ ᱵᱩᱜᱤ ᱵᱟᱹᱲᱤᱡ ᱠᱚ ᱮᱵᱚᱝ ᱚᱲᱟᱜ ᱨᱮᱱᱟᱜ ᱥᱟᱱᱟᱢᱟᱜ ᱜᱮ, ᱦᱮᱸᱥᱮ, ᱥᱟᱱᱟᱢ ᱠᱚᱣᱟᱜ ᱠᱷᱳᱡᱽ ᱛᱚᱞᱟᱥ ᱠᱤᱱ ᱦᱟᱛᱟᱣᱮᱫ ᱛᱟᱭᱟ᱾ ᱟᱢ ᱫᱚ ᱪᱮᱫᱟᱜ ᱱᱟ ᱦᱤᱞᱤ ᱫᱟᱫᱟ ᱛᱟᱦᱮᱱ ᱛᱩᱞᱩᱡ? ᱟᱨ ᱪᱮᱫ ᱤᱧ ᱞᱟᱹᱭᱟᱢᱟ ᱥᱩᱠᱷᱤ, ᱚᱲᱟᱜ ᱠᱟᱛᱷᱟ ᱵᱟᱝ ᱞᱟᱹᱭ ᱜᱮ ᱵᱩᱜᱤᱭᱟ᱾ ᱢᱮᱱᱠᱷᱟᱱ ᱠᱩᱞᱤᱧ ᱠᱟᱱ ᱨᱮᱫᱚᱢ ᱟᱢ ᱛᱮᱫ ᱜᱤᱧ ᱞᱟᱹᱭᱟᱢ ᱠᱟᱱᱟ᱾ ᱦᱤᱞᱤ ᱫᱟᱫᱟ ᱛᱟᱹᱠᱤᱱ ᱵᱟᱝᱠᱤᱱ ᱵᱮᱥᱟ ᱵᱟᱹᱭᱥᱟᱹᱧ ᱠᱟᱱᱟ᱾ ᱢᱚᱪᱟ ᱪᱮᱛᱟᱱ ᱱᱤᱡ ᱢᱚᱪᱟ ᱞᱮᱠᱷᱟᱱ ᱦᱤᱞᱤᱧᱮ ᱨᱚᱦᱤᱛᱟ, ᱞᱚᱦᱚᱢᱚᱜ ᱢᱮ ᱨᱟᱯᱟᱜ ᱞᱮᱢ ᱫᱚ, ᱡᱟᱶᱟᱭ ᱵᱟᱝ ᱡᱩᱴᱟᱹᱣᱟᱫ ᱢᱮᱭᱟ, ᱟᱨᱦᱚᱸ ᱮᱢᱟᱱ ᱛᱮᱭᱟᱜ, ᱦᱮᱸᱥᱮ᱾ ᱛᱚ ᱱᱚᱝᱠᱟᱱᱟᱜ ᱡᱟᱦᱟᱸ ᱫᱚ ᱱᱚᱰᱮ ᱦᱚᱸ ᱡᱟᱦᱟᱸ ᱯᱟᱹᱱᱤᱭᱟᱜ ᱚᱵᱚᱥᱛᱷᱟ ᱦᱟᱞᱚᱛ ᱨᱮᱱᱟᱜ ᱠᱤᱱᱛᱩ ᱟᱹᱰᱤ ᱵᱟᱹᱲᱤᱡ ᱜᱮᱭᱟ ᱚᱵᱚᱥᱛᱷᱟ ᱫᱚ, ᱦᱮᱸᱥᱮ᱾ ᱡᱟᱦᱟᱸ ᱫᱚ ᱱᱚᱰᱮ ᱥᱩᱠᱷᱤ ᱴᱷᱮᱱᱮ ᱞᱟᱹᱭᱮᱫ ᱠᱟᱱᱟ ᱡᱮ ᱱᱤᱛᱚᱜ ᱡᱮᱦᱮᱛᱩ ᱟᱭᱟᱜ ᱥᱚᱝᱥᱟᱨ ᱦᱟᱞ ᱥᱮ ᱚᱲᱟᱜ ᱦᱟᱞ, ᱦᱟᱞᱚᱛ ᱠᱤᱱᱛᱩ ᱪᱤᱠᱟᱹᱭᱟ, ᱠᱟᱹᱢᱤ ᱠᱟᱛᱮᱫ ᱜᱮ ᱟᱡ ᱮ ᱪᱟᱞᱟᱣᱮᱫ ᱠᱟᱱᱟ᱾ ᱛᱚ ᱱᱚᱝᱠᱟᱱᱟᱜ ᱡᱟᱦᱟᱸ ᱠᱟᱛᱷᱟ ᱠᱟᱱᱟ ᱡᱮ ᱩᱱ ᱦᱟᱹᱵᱤᱡ, ᱛᱚᱵᱮ ᱪᱮᱫ, ᱵᱟᱝ ᱫᱚ ᱤᱧᱟᱹᱜ ᱢᱚᱞᱚᱝ ᱜᱮ ᱯᱮᱲᱛᱟ ᱜᱮ ᱵᱟᱝ ᱫᱚ ᱪᱮᱫ, ᱦᱟᱴ ᱛᱟᱞᱟᱨᱮ ᱦᱟᱱᱛᱮ ᱱᱟᱛᱮ ᱠᱷᱚᱱ ᱦᱚᱲ ᱠᱚ ᱰᱷᱟᱠᱟᱜ ᱠᱟᱱᱟ, ᱚᱱᱟᱛᱮ ᱟᱡ ᱦᱚᱸ ᱩᱥᱟᱹᱨᱟ ᱛᱮᱭ ᱠᱩᱞᱤ ᱠᱮᱫᱮᱭᱟ, "ᱟᱢ ᱫᱚ ᱪᱮᱫ ᱞᱮᱠᱟ ᱢᱮᱱᱟᱢᱟ?" ᱠᱩᱞᱤ ᱥᱟᱶᱛᱮ ᱥᱩᱠᱷᱤ ᱢᱮᱥᱠᱚᱪ ᱟᱛᱮ ᱞᱟᱹᱭ ᱠᱮᱫᱟ, "ᱤᱧ ᱫᱚ ᱜᱤᱫᱟᱹᱨ ᱯᱤᱫᱟᱹᱨ ᱠᱟᱛᱮᱧ ᱡᱚᱡᱚᱢ ᱠᱟᱱᱟ, ᱢᱮᱱᱠᱷᱟᱱ ᱱᱩᱱᱟᱹᱜ ᱫᱤᱱ ᱛᱟᱭᱚᱢ ᱧᱮᱯᱮᱞ ᱛᱟᱞᱟᱝ, ᱥᱟᱱᱟᱢ ᱠᱟᱛᱷᱟ ᱠᱤ ᱦᱟᱴ ᱛᱟᱞᱟ ᱨᱮ ᱜᱟᱞᱢᱟᱨᱟᱣ ᱜᱟᱱᱚᱜ ᱛᱮ? ᱛᱮᱦᱮᱧ ᱫᱚ ᱟᱞᱮ ᱥᱮᱱ ᱜᱮ ᱫᱮᱞᱟ, ᱱᱤᱛ ᱜᱮ ᱜᱟᱛᱮ ᱠᱚ ᱵᱟᱹᱜᱤᱭᱟᱫ ᱢᱮᱭᱟ, ᱚᱠᱚᱭ ᱥᱟᱶ ᱮᱢ ᱪᱟᱞᱟᱜᱼᱟ? ᱟᱞᱮ ᱴᱷᱮᱱ ᱮᱢ ᱥᱮᱱ ᱞᱮᱱᱠᱷᱟᱱ ᱩᱢᱤᱱ ᱫᱤᱱ ᱨᱮᱭᱟᱜ ᱥᱩᱠ ᱫᱩᱠ ᱢᱚᱱᱮ ᱯᱮᱨᱮᱡ ᱞᱟᱝ ᱮᱯᱮᱢᱟ᱾ ᱥᱟᱹᱨᱤ ᱜᱮ ᱱᱟ, ᱯᱟᱹᱦᱤᱞᱟᱜ ᱠᱟᱛᱷᱟ ᱠᱚ ᱩᱭᱦᱟᱹᱨ ᱞᱮᱠᱷᱟᱱ ᱜᱚᱴᱟ ᱦᱚᱲᱢᱚ ᱥᱤᱨᱥᱤᱨᱟᱹᱣ ᱜᱚᱫᱚᱜ ᱛᱤᱧᱟ ᱵᱟᱪᱷᱟ᱾ ᱟᱫᱚ ᱦᱟᱛ ᱦᱟᱛ ᱵᱟᱱᱟ ᱦᱚᱲ ᱛᱮᱠᱤᱱ ᱞᱟᱸᱫᱟ ᱢᱤᱫ ᱠᱮᱫᱟ᱾ ᱛᱚ ᱱᱚᱰᱮ ᱡᱟᱦᱟᱸ ᱠᱟᱛᱷᱟ ᱡᱮ ᱱᱚᱣᱟ ᱠᱟᱹᱦᱱᱤ ᱛᱟᱞᱟᱛᱮ ᱡᱟᱦᱟᱸ ᱫᱚ ᱥᱮᱫᱟᱭᱟᱜ ᱠᱟᱛᱷᱟ ᱢᱮᱱᱫᱚ ᱯᱟᱹᱱᱤ ᱟᱨ ᱥᱩᱠᱷᱤᱭᱟᱜ ᱡᱟᱦᱟᱸ ᱜᱟᱯᱟᱞᱢᱟᱨᱟᱣ ᱛᱮᱱᱟᱜ ᱠᱟᱛᱷᱟ, ᱡᱮ ᱟᱹᱠᱤᱱᱟᱜ ᱰᱟᱺᱜᱩᱣᱟᱹ ᱵᱤᱫᱟᱹᱞ ᱨᱮᱱᱟᱜ ᱡᱟᱦᱟᱸ ᱠᱟᱛᱷᱟ ᱱᱚᱰᱮ ᱠᱤᱱ ᱩᱭᱦᱟᱹᱨᱮᱫ ᱠᱟᱱᱟ, ᱥᱮ ᱚᱱᱠᱟ ᱠᱟᱛᱷᱟ ᱠᱤᱱ ᱪᱤᱠᱟᱹᱭ ᱠᱟᱱᱟ, ᱜᱟᱯᱟᱞᱢᱟᱨᱟᱣᱮᱫ ᱠᱟᱱᱟ᱾ ᱡᱟᱦᱟᱸ ᱫᱚ ᱢᱤᱫᱴᱟᱝ ᱪᱮᱫ ᱠᱤᱱ ᱞᱟᱹᱭ ᱠᱮᱫᱟ ᱡᱮ ᱜᱚᱴᱟ ᱦᱚᱲᱢᱚ ᱨᱮᱱᱟᱜ ᱥᱤᱨᱥᱤᱨᱟᱹᱣ ᱜᱚᱫᱚᱜᱼᱟ, ᱡᱟᱦᱟᱸ ᱫᱚ ᱨᱩᱢᱩᱧ ᱜᱚᱫ ᱛᱟᱹᱠᱤᱱᱟ ᱥᱮ ᱦᱚᱲᱢᱚ ᱩᱵ ᱡᱟᱦᱟᱸ ᱛᱩᱞ ᱜᱚᱫᱚᱜᱼᱟ, ᱚᱱᱠᱟᱱᱟᱜ ᱡᱟᱦᱟᱸ ᱠᱟᱛᱷᱟ, ᱥᱮ ᱟᱹᱠᱤᱱ ᱰᱟᱺᱜᱩᱣᱟᱹ ᱩᱢᱮᱨ ᱨᱮ ᱚᱠᱟ ᱞᱮᱠᱟ ᱠᱤᱱ ᱛᱟᱦᱮᱸ ᱠᱟᱱᱟ, ᱥᱮ ᱟᱹᱠᱤᱱᱟᱜ ᱡᱟᱦᱟᱸ ᱜᱷᱚᱴᱚᱱᱟ ᱠᱚ ᱱᱚᱰᱮ ᱠᱤᱱ ᱩᱭᱦᱟᱹᱨᱮᱫ ᱛᱟᱹᱠᱤᱱᱟ᱾ ᱚᱱᱟ ᱠᱤᱱ ᱞᱟᱹᱭᱮᱫ ᱠᱟᱱᱟ ᱡᱮ ᱜᱟᱞᱢᱟᱨᱟᱣ ᱜᱟᱞᱢᱟᱨᱟᱣ ᱛᱮ ᱦᱟᱴ ᱨᱮᱜᱮ ᱧᱩᱦᱩᱢ ᱟᱠᱟᱱᱟ ᱟᱨ ᱢᱤᱫ ᱫᱷᱟᱣ ᱥᱩᱠᱷᱤᱭ ᱫᱮᱞᱟ ᱠᱮᱫᱟ, ᱢᱮᱱᱠᱷᱟᱱ ᱯᱟᱹᱱᱤ ᱤᱱᱟᱹ ᱦᱤᱞᱳᱜ ᱫᱚ ᱥᱩᱠᱷᱤ ᱴᱷᱮᱱ ᱵᱟᱭ ᱪᱟᱞᱟᱜᱼᱟ᱾ ᱟᱢ ᱮᱠᱞᱟ ᱥᱮᱱ ᱫᱟᱲᱮᱭᱟᱜ ᱟᱢ ᱵᱩᱜᱤ ᱜᱟᱛᱮ᱾ ᱦᱮᱸ, ᱟᱨᱦᱚᱸ ᱠᱤᱱ ᱞᱟᱸᱫᱟ ᱠᱮᱫᱟ᱾ ᱛᱟᱦᱚᱞᱮ ᱛᱤᱥᱮᱢ ᱦᱤᱡᱩᱜᱼᱟ ᱤᱧ ᱴᱷᱮᱱ? ᱚᱯᱥᱚᱨᱤᱧ ᱧᱟᱢ ᱞᱮᱠᱷᱟᱱ ᱜᱤᱧ ᱦᱤᱡᱩᱜᱼᱟ᱾ ᱥᱟᱹᱨᱤ ᱜᱮᱢ ᱦᱤᱡᱩᱜᱼᱟ? ᱢᱮᱱ ᱤᱫᱟᱹᱧ ᱛᱚ ᱦᱤᱡᱩᱜ ᱟᱹᱧ᱾ ᱦᱮᱡ ᱞᱮᱱᱠᱷᱟᱱᱮᱢ ᱥᱟᱹᱨᱤᱜᱮ ᱨᱟᱹᱥᱠᱟᱹ ᱠᱚᱜᱼᱟ᱾ ᱚᱱᱮ ᱡᱮ 10 ᱥᱮᱨᱢᱟ ᱞᱟᱦᱟ ᱨᱮ ᱤᱪᱟᱹᱜ ᱜᱷᱩᱴᱩ ᱨᱮᱞᱮ ᱚᱲᱟᱜ ᱫᱩᱣᱟᱹᱨ ᱠᱮᱫᱟ, ᱚᱸᱰᱮ ᱠᱷᱚᱱ ᱜᱮ ᱟᱭᱳ ᱵᱟᱵᱟ ᱠᱤᱱ ᱡᱟᱶᱟᱭ ᱠᱟᱹᱫᱤᱧᱟ᱾ ᱥᱮ ᱱᱚᱰᱮ ᱡᱟᱦᱟᱸ ᱟᱵᱚ ᱢᱤᱫᱴᱟᱝ ᱵᱚᱱ ᱧᱟᱢ ᱮᱫᱟ ᱟᱹᱛᱩ ᱧᱩᱛᱩᱢ, ᱡᱮ ᱤᱪᱟᱹᱜ ᱜᱷᱩᱴᱩ ᱨᱮᱱᱟᱜ ᱡᱟᱦᱟᱸ ᱟᱹᱛᱩ ᱧᱩᱛᱩᱢ ᱨᱮᱱᱟᱜ ᱠᱟᱛᱷᱟ, ᱠᱤᱱᱛᱩ ᱢᱮᱱᱫᱚ ᱚᱱᱟ ᱫᱚ ᱚᱠᱚᱭ ᱛᱟᱠᱚᱣᱟᱜ, ᱢᱮᱱᱫᱚ ᱥᱩᱠᱷᱤ ᱛᱟᱠᱚᱣᱟᱜ ᱚᱲᱟᱜ ᱨᱮᱱᱟᱜ ᱥᱮ ᱟᱹᱛᱩ ᱧᱩᱛᱩᱢ ᱠᱟᱱᱟ, ᱡᱮ ᱚᱸᱰᱮ ᱩᱱᱠᱩ ᱠᱚ ᱚᱲᱟᱜ ᱫᱩᱣᱟᱹᱨ ᱠᱮᱫᱟ ᱮᱵᱚᱝ ᱚᱸᱰᱮ ᱠᱷᱚᱱᱟᱜ ᱜᱮ ᱠᱤᱱᱛᱩ ᱡᱟᱦᱟᱸ ᱫᱚ ᱥᱩᱠᱷᱤ ᱫᱚᱠᱚ ᱡᱟᱶᱟᱭ ᱠᱟᱫᱮᱭᱟ, ᱟᱡ ᱟᱭᱳ ᱵᱟᱵᱟ ᱛᱟᱹᱠᱤᱱ ᱠᱤᱱ ᱡᱟᱶᱟᱭ ᱠᱟᱫᱮᱭᱟ ᱥᱮᱠᱤᱱ ᱜᱚᱝ ᱠᱟᱫᱮᱭᱟ᱾ ᱛᱮᱦᱮᱧ ᱟᱢ ᱥᱟᱶ ᱧᱮᱯᱮᱞ ᱠᱟᱛᱮ ᱥᱟᱹᱨᱤ ᱜᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱡᱮ ᱦᱤᱞᱳᱜ ᱨᱟᱢᱲᱟ ᱜᱷᱩᱴᱩ ᱠᱚ ᱟᱹᱜᱩ ᱠᱤᱫᱤᱧᱟ, ᱩᱱ ᱠᱷᱚᱱ ᱜᱮ ᱫᱚᱢᱮ, ᱫᱚᱢᱮ ᱠᱷᱟᱱ ᱫᱚᱢᱮ ᱜᱤᱧ ᱩᱭᱦᱟᱹᱨ ᱢᱮᱭᱟ᱾ ᱯᱟᱹᱱᱤ ᱟᱸᱡᱚᱢ ᱠᱟᱛᱮ ᱢᱚᱪᱟ ᱜᱚᱛᱮ ᱠᱮᱫᱟᱭ ᱟᱨᱮ ᱢᱮᱱ ᱠᱮᱫᱟ, ᱟᱢ ᱜᱮ ᱥᱩᱠ ᱨᱮ ᱢᱮᱱᱟᱢᱟ, ᱪᱟᱸᱫᱚ ᱵᱟᱲᱮ ᱚᱲᱟᱜ ᱥᱚᱝᱥᱟᱨ ᱠᱟᱛᱮ ᱥᱩᱠ ᱨᱮᱭ ᱫᱚᱦᱚᱭ ᱢᱮ ᱢᱟ, ᱦᱮᱸᱥᱮ᱾ ᱤᱱᱠᱟᱹ ᱠᱚ ᱜᱟᱞᱢᱟᱨᱟᱣ ᱠᱟᱛᱮ ᱜᱮ ᱟᱫᱚ ᱠᱤᱱ ᱵᱷᱤᱲ ᱵᱷᱟᱸᱜᱚᱲ ᱮᱱᱟ᱾ ᱛᱟᱦᱞᱮ ᱱᱚᱰᱮ ᱡᱟᱦᱟᱸ ᱫᱚ ᱧᱮᱞᱚᱜ ᱠᱟᱱᱟ ᱡᱮ ᱯᱟᱹᱱᱤᱭᱟᱜ ᱠᱟᱛᱷᱟ ᱩᱭᱦᱟᱹᱨ ᱠᱟᱛᱮ ᱡᱟᱦᱟᱸ ᱫᱚ ᱱᱚᱰᱮ ᱥᱩᱠᱷᱤ ᱢᱮᱱᱮᱫ ᱠᱟᱱᱟᱭ ᱡᱮ ᱵᱟᱯᱞᱟ ᱠᱟᱛᱮ ᱨᱮᱦᱚᱸ ᱤᱧᱟᱹᱜ ᱜᱷᱟᱨᱚᱸᱡᱽ ᱡᱤᱭᱚᱱ ᱨᱮᱦᱚᱸ ᱠᱤᱱᱛᱩ ᱟᱢᱜᱮ ᱪᱤᱠᱟᱹ ᱡᱮ ᱩᱭᱦᱟᱹᱨᱮᱫ ᱢᱮᱭᱟᱹᱧ ᱥᱮ ᱟᱢ ᱥᱟᱶᱛᱮ ᱡᱟᱦᱟᱸ ᱤᱧᱟᱹᱜ ᱥᱟᱹᱜᱟᱹᱭ ᱥᱮ ᱥᱚᱢᱯᱚᱨᱠᱚ ᱨᱮᱱᱟᱜ ᱠᱟᱛᱷᱟ ᱱᱚᱰᱮ ᱠᱤᱱᱛᱩ ᱯᱟᱹᱱᱤ ᱢᱮᱛᱟᱭ ᱠᱟᱱᱟ, ᱦᱮᱸ ᱥᱮ᱾ ᱛᱟᱨᱯᱚᱨᱮ ᱞᱟᱹᱭᱫᱟᱭ, ᱯᱟᱱᱤ ᱥᱩᱠᱷᱤ ᱴᱷᱮᱱ ᱠᱷᱚᱱ ᱪᱷᱟᱯᱟᱰᱟᱭᱮᱱ ᱠᱷᱟᱱ ᱚᱱᱛᱚᱨ ᱡᱤᱣᱤ ᱥᱚᱞᱚᱜ ᱵᱚᱠᱚᱜ ᱮᱱ ᱛᱟᱭᱟ, ᱦᱮᱸ ᱥᱮ᱾ ᱠᱷᱟᱹᱞᱤ ᱢᱚᱱᱮᱛᱮᱭ ᱪᱤᱠᱟᱹᱭᱮᱫᱟ ᱡᱮ ᱢᱚᱱᱮᱛᱮᱭ ᱢᱮᱱᱟ, ᱪᱟᱸᱫᱚ ᱟᱢ ᱫᱚ ᱢᱤᱫ ᱛᱮᱢ ᱧᱮᱧᱮᱞᱟ, ᱢᱤᱫ ᱢᱮᱫ ᱛᱮᱢ ᱧᱮᱧᱮᱞᱟ, ᱩᱱᱤ ᱫᱚ ᱡᱟᱶᱟᱭ ᱜᱤᱫᱟᱹᱨ ᱯᱤᱫᱟᱹᱨ ᱟᱛᱮ ᱥᱩᱠ ᱨᱮᱢ ᱫᱚᱦᱚ ᱟᱠᱟᱫᱮᱭᱟ, ᱟᱨ ᱤᱧ ᱠᱷᱟᱱ, ᱢᱮᱱᱠᱷᱟᱱ ᱱᱚᱣᱟ ᱩᱭᱦᱟᱹᱨ ᱫᱚ ᱩᱱ ᱨᱮᱜᱮ ᱪᱟᱵᱟᱭᱮᱱ ᱛᱟᱭᱟ, ᱡᱟᱦᱟᱸ ᱛᱤᱱ ᱨᱮ ᱵᱟᱹᱡᱩᱱ ᱥᱟᱶ ᱧᱮᱯᱮᱢ ᱦᱩᱭᱮᱱ, ᱦᱮᱸᱥᱮ᱾ ᱱᱚᱰᱮ ᱢᱤᱫᱴᱟᱝ ᱪᱩᱨᱤᱛ ᱵᱚᱱ ᱧᱟᱢᱮ ᱠᱟᱱᱟ ᱡᱮ ᱵᱟᱹᱡᱩᱱ ᱥᱟᱶ ᱧᱮᱯᱮᱞ ᱦᱩᱭᱮᱱ ᱛᱟᱭ ᱛᱮᱜᱮ ᱠᱤᱱᱛᱩ ᱪᱤᱠᱟᱹᱭᱮᱱᱟ, ᱧᱮᱯᱮᱞ ᱦᱩᱭᱮᱱᱟ᱾ ᱛᱟᱨᱯᱚᱨ ᱱᱚᱰᱮ ᱦᱚᱸ ᱢᱤᱫᱴᱟᱝ ᱡᱟᱦᱟᱸ ᱫᱚ ᱵᱟᱹᱡᱩᱱ ᱢᱤᱫᱴᱟᱝ ᱛᱤᱨᱞᱟᱹ ᱪᱚᱨᱤᱛᱟᱜ, ᱛᱤᱨᱞᱟᱹ ᱪᱚᱨᱤᱛ ᱫᱚ ᱵᱟᱝ, ᱠᱚᱲᱟ ᱪᱚᱨᱤᱛᱟᱜ ᱵᱚᱱ ᱧᱟᱢᱮ ᱠᱟᱱᱟ ᱵᱟᱹᱡᱩᱱ, ᱡᱟᱦᱟᱸ ᱫᱚ ᱱᱚᱰᱮ ᱯᱟᱱᱤ ᱩᱭᱦᱟᱹᱨᱮᱫ ᱛᱟᱦᱮᱸ ᱠᱟᱱᱟᱭ ᱥᱮ, ᱟᱨ ᱩᱱ ᱥᱟᱶ ᱛᱮᱜᱮ ᱩᱱᱤ ᱥᱟᱶᱛᱮ ᱧᱮᱯᱮᱞ ᱦᱩᱭᱮᱱ ᱛᱟᱭᱟ᱾ ᱟᱨ ᱨᱟᱢᱲᱟ ᱜᱷᱩᱴᱩ, ᱵᱤᱨ ᱟᱛᱳ ᱫᱤᱥᱚᱢ ᱟᱛᱳ, ᱪᱮᱬᱮ ᱪᱤᱯᱨᱩᱫ ᱟᱜ ᱨᱟᱜ, ᱪᱮᱨᱚ ᱵᱮᱨᱚ ᱨᱟᱦᱟ, ᱠᱩᱭᱞᱤ ᱪᱮᱬᱮᱭᱟᱜ ᱠᱩᱦᱩ ᱟᱲᱟᱝ ᱢᱚᱡᱽ ᱜᱮ ᱟᱸᱡᱚᱢᱚᱜ ᱠᱟᱱᱟ ᱛᱤᱠᱤᱱ ᱛᱤᱠᱤᱱ᱾ ᱱᱚᱰᱮ ᱢᱤᱫᱴᱟᱝ ᱡᱟᱦᱟᱸ ᱟᱛᱳ ᱧᱩᱛᱩᱢ ᱵᱚᱱ ᱧᱟᱢᱮᱫ ᱠᱟᱱᱟ, ᱟᱨ ᱢᱤᱫᱴᱟᱝ ᱡᱮ ᱨᱟᱢᱲᱟ ᱜᱷᱩᱴᱩ, ᱟᱨ ᱤᱱᱟᱹ ᱢᱟᱲᱟᱝ ᱡᱟᱦᱟᱸ ᱵᱚᱱ ᱧᱟᱢ ᱠᱮᱫᱟ, ᱱᱚᱣᱟ ᱠᱤᱱ ᱵᱟᱱᱟᱨ ᱟᱛᱳ ᱨᱮᱱᱟᱜ ᱡᱟᱦᱟᱸ ᱟᱛᱳ ᱧᱩᱛᱩᱢ ᱫᱚ ᱱᱳᱴ ᱫᱚᱦᱚ, ᱦᱮᱸ ᱥᱮ, ᱱᱳᱴ ᱫᱚᱦᱚᱭ ᱛᱟᱵᱚᱱ ᱯᱮ᱾ ᱟᱨ ᱚᱱᱟ ᱞᱮᱠᱟᱛᱮ ᱥᱩᱠᱷᱤ ᱫᱚ ᱮᱠᱮᱱ ᱜᱮ ᱟᱛᱟᱝ ᱯᱤᱸᱰᱟᱹ ᱨᱮ ᱯᱟᱨᱠᱚᱢ ᱵᱤᱞ ᱠᱟᱛᱮ ᱜᱤᱛᱤᱡ ᱟᱠᱟᱱ ᱡᱩᱣᱟᱹᱱ ᱯᱟᱱᱤᱭ ᱥᱮᱴᱮᱨᱮᱱᱟ᱾ ᱥᱩᱠᱷᱤ ᱟᱹᱴᱩ ᱯᱟᱹᱴᱩ ᱵᱮᱨᱮᱫ ᱠᱟᱛᱮ ᱞᱟᱸᱫᱟ ᱞᱟᱸᱫᱟ ᱛᱮᱭ ᱫᱩᱲᱩᱵ ᱮ ᱢᱮᱛᱟ ᱫᱮᱭᱟ, ᱦᱮᱸ ᱥᱮ᱾ ᱡᱚᱠᱷᱟᱱ ᱯᱟᱱᱤᱭ ᱥᱮᱴᱮᱨᱮᱱᱟ, ᱛᱟᱨᱯᱚᱨᱮ ᱟᱨᱚ ᱡᱟᱦᱟᱸ ᱫᱚ ᱦᱩᱭᱩᱜ ᱠᱟᱱᱟ ᱯᱟᱱᱤᱭᱟᱜ ᱱᱚᱰᱮ ᱟᱨᱚ ᱪᱤᱠᱟᱹ ᱦᱮᱡ ᱟᱠᱟᱱᱟᱭ ᱛᱟᱦᱚᱞᱮ ᱥᱩᱠᱷᱤ ᱴᱷᱮᱱ᱾ ᱛᱚ ᱚᱱᱟ ᱞᱮᱠᱟᱛᱮ ᱱᱚᱰᱮ ᱯᱟᱨᱠᱚᱢ ᱵᱤᱞ ᱠᱟᱛᱮ ᱫᱩᱲᱩᱵ ᱮ ᱢᱮᱛᱟ ᱫᱮᱭᱟ, ᱞᱟᱸᱫᱟ ᱢᱮᱥᱟ ᱛᱮ, ᱦᱮᱸ ᱥᱮ, ᱡᱮ ᱡᱮᱦᱮᱛᱩ ᱞᱟᱦᱟ ᱨᱮ ᱡᱟᱦᱟᱸ ᱧᱟᱯᱟᱢ ᱞᱮᱱ ᱛᱟᱦᱮᱸ ᱠᱟᱱᱟ, ᱡᱮ ᱟᱨᱮ ᱢᱮᱛᱟᱭ ᱠᱟᱱ ᱛᱟᱦᱮᱸᱫ ᱡᱮ ᱟᱢ ᱫᱚ ᱤᱧ ᱴᱷᱮᱱ ᱢᱤᱫ ᱫᱷᱟᱣ ᱦᱤᱡᱩᱜ ᱢᱮ, ᱥᱮ ᱦᱤᱨᱤ ᱞᱮᱠᱟᱛᱮ ᱟᱢᱮᱢ ᱦᱮᱡ ᱞᱮᱱᱠᱷᱟᱱ ᱠᱤᱱᱛᱩ ᱟᱹᱰᱤ ᱱᱟᱯᱟᱭ ᱥᱮ ᱢᱚᱡᱽ ᱨᱟᱹᱥᱠᱟᱹᱧ ᱟᱹᱭᱠᱟᱹᱣᱟ ᱤᱧ ᱦᱚᱸ, ᱮᱵᱚᱝ ᱟᱞᱟᱝ ᱢᱩᱫᱽᱨᱮ ᱡᱟᱦᱟᱸ ᱟᱹᱰᱤ ᱫᱤᱱ ᱨᱮᱱᱟᱜ ᱡᱟᱦᱟᱸ ᱧᱮᱯᱮᱞ ᱨᱚᱯᱚᱲ ᱵᱟᱹᱱᱩᱜ ᱟᱠᱟᱫᱟ, ᱥᱮ ᱚᱱᱟ ᱞᱮᱠᱟᱛᱮ ᱥᱟᱱᱟᱢ ᱞᱮᱠᱟᱱᱟᱜ ᱠᱟᱛᱷᱟ ᱠᱚᱞᱟᱝ ᱜᱟᱯᱟᱞ ᱢᱟᱨᱟᱣᱟ᱾ ᱡᱟᱸᱜᱟ ᱫᱟᱜ ᱮ ᱩᱰᱩᱠ ᱟᱫᱮᱭᱟ ᱟᱨ ᱠᱟᱛᱷᱟᱭ ᱫᱚᱦᱚ ᱟᱠᱟᱫ ᱛᱮ ᱨᱟᱹᱥᱠᱟᱹ ᱥᱚᱫᱚᱨ ᱟᱫᱮᱭᱟ᱾ ᱯᱟᱱᱤ ᱦᱚᱸ ᱢᱩᱞᱩᱡ ᱢᱩᱞᱩᱡ ᱞᱟᱸᱫᱟ ᱛᱩᱞᱩᱡ ᱮ ᱞᱟᱹᱭ ᱠᱮᱫᱟ, "ᱵᱟᱡᱟᱨ ᱛᱮ ᱪᱟᱣᱞᱮ ᱟᱹᱠᱷᱨᱤᱧ ᱤᱧ ᱦᱮᱡ ᱞᱮᱱᱟ, ᱟᱫᱚ ᱮᱱᱦᱤᱞᱳᱜ ᱟᱜ ᱠᱟᱛᱷᱟ ᱩᱭᱦᱟᱹᱨ ᱠᱟᱛᱮ ᱜᱤᱧ ᱦᱤᱨᱤᱭᱮᱫ ᱢᱮᱭᱟ᱾" ᱛᱚ ᱱᱚᱰᱮ ᱡᱟᱦᱟᱸ ᱫᱚ ᱥᱩᱠᱷᱤ ᱢᱮᱛᱟᱭ ᱠᱟᱱᱟᱭ ᱡᱮ ᱤᱧ ᱫᱚ ᱱᱚᱝᱠᱟ ᱵᱟᱡᱟᱨ ᱨᱤᱧ ᱦᱮᱡ ᱞᱮᱱᱟ ᱚᱠᱟᱛᱮ ᱪᱟᱣᱞᱮ ᱟᱹᱠᱷᱨᱤᱧ, ᱮᱵᱚᱝ ᱚᱱᱟ ᱛᱟᱨᱯᱚᱨᱮ ᱜᱮ ᱪᱮᱫ ᱤᱧ ᱫᱤᱥᱟᱹ ᱠᱮᱫ ᱠᱷᱟᱱ ᱟᱫᱚ ᱟᱢ ᱥᱮᱫ ᱤᱧ ᱢᱮᱛᱟᱫ ᱢᱮ ᱛᱟᱦᱮᱸᱫ ᱡᱮ ᱮᱵᱚᱝ ᱦᱤᱨᱤ ᱨᱮᱱᱟᱜ ᱚᱠᱛᱚ ᱢᱮᱱᱟᱜ ᱛᱮ ᱦᱤᱨᱤᱧ ᱦᱮᱡ ᱮᱱᱟ, ᱦᱮᱸ ᱥᱮ᱾ ᱟᱪᱪᱷᱟ ᱵᱟᱹᱵᱩ, ᱟᱫᱚ ᱵᱟᱫ ᱵᱟᱭ ᱧᱮᱞᱚᱜ ᱠᱟᱱᱟ, ᱵᱟ ᱫᱚ ᱵᱟᱭ ᱧᱮᱞᱚᱜ ᱠᱟᱱᱟ᱾ ᱠᱟᱹᱢᱤ ᱛᱮ ᱥᱮᱱ ᱟᱠᱟᱱᱟ, ᱦᱟᱯᱮ ᱥᱤᱛᱩᱝ ᱡᱷᱟᱨᱞᱟ ᱡᱷᱟᱨᱞᱤᱢ ᱦᱮᱡ ᱟᱠᱟᱱᱟ, ᱧᱩ ᱫᱟᱜ ᱤᱧ ᱟᱹᱜᱩᱣᱟᱜ ᱞᱮᱜᱮ, ᱦᱮᱸ ᱥᱮ᱾ ᱥᱩᱠᱷᱤ ᱫᱚ ᱫᱟᱠᱟ ᱚᱲᱟᱜ ᱮ ᱵᱚᱞᱚᱭᱮᱱᱟ, ᱧᱩ ᱫᱟᱜ ᱩᱰᱩᱠ ᱯᱟᱹᱱᱤ ᱫᱚ ᱤᱱᱟᱹ ᱚᱠᱛᱟᱠ ᱨᱮ ᱢᱮᱫ ᱯᱮᱨᱮᱡ ᱚᱲᱟᱜ ᱫᱩᱣᱟᱹᱨ ᱠᱚᱭᱚᱜ ᱟᱜ ᱠᱟᱱᱟᱭ᱾ ᱮᱱᱛᱮ ᱟᱹᱰᱤ ᱢᱟᱨᱟᱝ ᱵᱟᱠᱷᱳᱞ ᱚᱲᱟᱜ, ᱵᱷᱤᱛ ᱯᱤᱸᱰᱟᱹ ᱥᱤᱨᱢᱤᱴ ᱛᱮ ᱯᱚᱛᱟᱣ ᱟᱠᱟᱫ ᱞᱮᱠᱟ, ᱴᱟᱺᱜᱤᱱ ᱨᱮ ᱵᱷᱟᱠ ᱵᱷᱟᱹᱠᱩᱨ ᱯᱟᱭᱨᱟ, ᱦᱮᱸ ᱥᱮ᱾ ᱡᱟᱦᱟᱸ ᱫᱚ ᱢᱤᱫᱴᱟᱝ ᱚᱲᱟᱜ ᱨᱮᱱᱟᱜ ᱪᱤᱛᱟᱹᱨ ᱱᱚᱰᱮ ᱧᱮᱞᱮᱫ ᱠᱟᱱᱟᱭ, ᱥᱩᱠᱷᱤ ᱛᱟᱠᱚ ᱡᱟᱦᱟᱸ ᱨᱮᱠᱚ ᱡᱟᱶᱟᱭ ᱠᱟᱫᱮᱭᱟ᱾ ᱛᱚ ᱥᱩᱠᱷᱤ ᱛᱟᱠᱚ ᱡᱟᱦᱟᱸ ᱥᱩᱠᱷᱤ ᱴᱷᱮᱱᱮ ᱦᱮᱡ ᱟᱠᱟᱱᱟ, ᱛᱚ ᱱᱚᱣᱟ ᱫᱚ ᱡᱟᱶᱟᱭ ᱚᱲᱟᱜ ᱠᱟᱱᱟ ᱥᱮ ᱚᱠᱟᱴᱟᱜ ᱠᱟᱱᱟ, ᱡᱟᱦᱟᱸ ᱯᱚᱨᱮ ᱦᱟᱯᱮ ᱧᱮᱞ ᱦᱩᱭᱩᱜᱼᱟ᱾ ᱛᱟᱨᱯᱚᱨᱮ ᱪᱮᱫ ᱮ ᱞᱟᱹᱭᱫᱟ ᱡᱮ ᱱᱚᱰᱮ ᱯᱟᱨᱠᱚᱢ ᱨᱮ ᱫᱩᱲᱩᱵ ᱠᱟᱛᱮᱫ ᱜᱮ ᱵᱟᱱᱟ ᱦᱚᱲ, ᱯᱟᱨᱠᱚᱢ ᱨᱮ ᱫᱩᱲᱩᱵ ᱠᱟᱛᱮᱫ ᱵᱟᱱᱟ ᱦᱚᱲ ᱜᱮ ᱜᱟᱛᱮ ᱠᱩᱲᱤ ᱩᱢᱮᱨ ᱫᱤᱱ ᱨᱮᱭᱟᱜ ᱥᱩᱠ ᱫᱩᱠ ᱠᱤᱱ ᱞᱟᱹᱯᱟᱹᱭ ᱠᱟᱱᱟ᱾ ᱟᱨ ᱪᱮᱫ ᱮ ᱞᱟᱹᱭᱫᱟ ᱡᱮ ᱥᱩᱠᱷᱤ ᱫᱚ ᱟᱡ ᱨᱮᱱ ᱜᱤᱫᱟᱹᱨ ᱥᱚᱢᱟᱭᱟᱜ ᱠᱟᱛᱷᱟᱭ ᱞᱟᱹᱭ ᱤᱫᱤᱭᱮᱫᱟ᱾ ᱛᱚ ᱱᱚᱰᱮ ᱫᱚ ᱡᱟᱦᱟᱸ ᱫᱚ ᱥᱩᱠᱷᱤ ᱨᱮᱱ ᱢᱤᱫᱴᱟᱝ ᱜᱤᱫᱽᱨᱟᱹ ᱦᱚᱸ ᱦᱩᱭ ᱠᱟᱱ ᱛᱟᱭᱟ᱾ ᱛᱚ ᱚᱱᱟᱜᱮ ᱞᱟᱹᱭᱫᱟᱭ ᱡᱮ ᱵᱟᱝᱢᱟ ᱟᱹᱰᱤ ᱪᱷᱟᱹᱴᱯᱟᱹᱴᱤᱭᱟᱹ ᱜᱤᱫᱽᱨᱟᱹ ᱠᱟᱱᱟᱭ, ᱚᱱᱟ ᱠᱷᱚᱱ ᱰᱷᱮᱨ ᱪᱷᱟᱹᱴᱯᱟᱹᱴᱤᱭᱟᱹ ᱜᱤᱫᱽᱨᱟᱹ ᱟᱯᱟᱛ ᱜᱮ ᱠᱟᱛᱷᱟᱡ, ᱦᱮᱸᱥᱮ, ᱥᱮᱫᱟᱭᱟᱜ ᱵᱷᱟᱹᱠᱤ ᱜᱮ ᱢᱮᱱᱟᱜ ᱛᱟᱭᱟ᱾ ᱵᱟᱯᱞᱟ ᱛᱟᱭᱚᱢ ᱪᱮᱫ ᱞᱮᱠᱟ ᱡᱤᱭᱚᱱᱮ ᱠᱷᱟᱸᱰᱟᱣ ᱟᱹᱜᱩᱭᱮᱫᱟ, ᱚᱱᱟ ᱠᱚ ᱚᱲᱮ ᱚᱲᱯᱟᱛᱮ ᱞᱟᱹᱭ ᱤᱫᱤᱭᱮᱫᱟ᱾ ᱞᱟᱹᱭ ᱞᱟᱹᱭᱛᱮ ᱞᱟᱸᱫᱟ ᱢᱮᱥᱟᱭᱮᱫᱟ᱾ ᱯᱟᱹᱱᱤ ᱦᱚᱸ ᱢᱟᱴᱷᱮ ᱢᱟᱹᱨᱤᱭᱟᱹ ᱞᱟᱸᱫᱟ ᱜᱚᱲᱚᱣᱟᱱ ᱠᱟᱱᱟ᱾ ᱜᱟᱞᱢᱟᱨᱟᱣ ᱛᱩᱞᱩᱡ ᱥᱩᱠᱷᱤ ᱮᱦᱚᱵ ᱠᱮᱫᱟ, ᱦᱮᱸᱫᱟ ᱠᱟᱨᱟᱢ ᱰᱟᱹᱨ, ᱛᱤᱱ ᱫᱤᱱ ᱟᱫᱚ ᱰᱤᱜᱤ ᱰᱟᱺᱜᱩᱣᱟᱹ ᱫᱚᱢ ᱛᱟᱦᱮᱱᱟ? ᱩᱢᱮᱨ ᱦᱚᱸᱛᱚ ᱟᱭᱢᱟ ᱜᱮ ᱦᱩᱭ ᱟᱠᱟᱱ ᱛᱟᱢᱟ᱾ ᱡᱟᱦᱟᱸ ᱛᱤᱱᱟᱹᱜ ᱨᱟᱹᱥᱠᱟᱹ ᱨᱮ ᱛᱟᱦᱮᱱ ᱢᱮ, ᱢᱮᱥᱮ ᱛᱤᱨᱤ ᱩᱢᱩᱞ ᱵᱮᱜᱚᱨ ᱠᱩᱲᱤ ᱦᱚᱯᱚᱱ ᱡᱚᱱᱚᱢ ᱫᱚ ᱢᱤᱪᱷᱟᱹ ᱜᱮᱭᱟ᱾ ᱯᱟᱹᱱᱤ ᱞᱟᱸᱫᱟ ᱠᱮᱫᱟ᱾ ᱦᱮᱸᱥᱮ? ᱱᱚᱣᱟ ᱢᱟ ᱥᱟᱹᱨᱤ ᱠᱟᱛᱷᱟ ᱠᱟᱱᱟ, ᱡᱟᱦᱟᱸ ᱱᱚᱰᱮ ᱥᱩᱠᱷᱤ ᱞᱟᱹᱭᱮᱫ ᱠᱟᱱᱟᱭ᱾ ᱛᱚ ᱪᱮᱫ ᱱᱟ ᱞᱟᱸᱫᱟᱭᱮᱫ ᱫᱚᱢ, ᱩᱭᱦᱟᱹᱨ ᱮᱫᱟᱢ ᱚᱲᱟᱜ ᱥᱚᱝᱥᱟᱨ ᱠᱟᱛᱮ ᱡᱚᱡᱚᱢ ᱠᱟᱱᱛᱮ ᱦᱚᱲ ᱥᱤᱠᱷᱟᱹᱣ ᱤᱧ ᱥᱮᱬᱟ ᱟᱠᱟᱫᱟ᱾ ᱢᱮᱱᱠᱷᱟᱱ ᱩᱭᱦᱟᱹᱨ ᱛᱟᱦᱮᱱ ᱛᱟᱢ ᱢᱟ ᱵᱟᱪᱷᱟ ᱤᱧᱟᱹᱜ ᱠᱟᱛᱷᱟ᱾ ᱮᱱᱛᱮᱫ ᱥᱟᱹᱨᱫᱤ ᱛᱤᱠᱤᱱ ᱚᱠᱛᱚ ᱥᱮᱴᱮᱨ ᱞᱮᱱᱠᱷᱟᱱ ᱢᱚᱱᱮ ᱡᱤᱣᱤ ᱛᱟᱣᱟᱜ ᱛᱟᱨᱠᱚᱜᱼᱟ ᱦᱟᱯᱮᱱ᱾ ᱦᱮᱸᱥᱮ? ᱱᱚᱰᱮ ᱜᱟᱛᱮ ᱠᱩᱲᱤᱭᱟᱜ ᱟᱜᱟᱢ ᱥᱮ ᱵᱷᱚᱵᱤᱥᱥᱚᱛ ᱨᱮᱱᱟᱜ ᱡᱟᱦᱟᱸ ᱠᱟᱛᱷᱟ ᱩᱭᱦᱟᱹᱨ ᱥᱮ ᱫᱤᱥᱟᱹ ᱠᱟᱛᱮ ᱱᱚᱰᱮ ᱫᱚ ᱪᱤᱠᱟᱹ ᱥᱩᱠᱷᱤ ᱯᱟᱹᱱᱤ ᱢᱮᱛᱟᱭ ᱠᱟᱱᱟᱭ, ᱡᱟᱦᱟᱸ ᱫᱚ, ᱛᱚ ᱟᱢ ᱡᱟᱦᱟᱸ ᱵᱟᱯᱞᱟ ᱨᱮᱱᱟᱜ ᱠᱟᱛᱷᱟᱭ ᱞᱟᱹᱭᱟᱭ ᱠᱟᱱᱟ, ᱟᱨ ᱟᱢ ᱫᱚ ᱡᱟᱦᱟᱸ ᱛᱤᱱᱟᱹᱜ ᱰᱟᱺᱜᱩᱣᱟᱹ ᱛᱮ, ᱠᱩᱲᱤ ᱦᱚᱯᱚᱱ ᱫᱚ ᱪᱤᱠᱟᱹ ᱰᱟᱺᱜᱩᱣᱟᱹ ᱛᱮᱢ ᱛᱟᱦᱮᱱ ᱨᱮᱦᱚᱸ ᱥᱮ ᱡᱚᱢ ᱧᱩ ᱛᱮ ᱨᱟᱹᱥᱠᱟᱹ ᱥᱮ ᱠᱚᱨᱮᱱᱟᱜ ᱚᱵᱷᱟᱵᱽ ᱵᱟᱝ ᱛᱟᱦᱮᱱ ᱨᱮᱦᱚᱸ, ᱠᱤᱱᱛᱩ ᱛᱟᱭᱚᱢ ᱫᱟᱨᱟᱢ ᱡᱟᱦᱟᱸ ᱟᱢᱟᱜ ᱚᱵᱚᱥᱛᱷᱟ ᱥᱮ ᱢᱮᱱ ᱫᱚ ᱞᱮᱫᱟᱭ ᱡᱩᱨᱤ ᱵᱮᱜᱚᱨ ᱟᱢ ᱫᱚ ᱟᱢᱟᱜ ᱡᱚᱱᱚᱢ ᱫᱚ ᱠᱤᱱᱛᱩ ᱪᱤᱠᱟᱹ ᱜᱮᱭᱟ, ᱢᱤᱪᱷᱟᱹ ᱜᱮᱭᱟ ᱢᱮᱱᱛᱮ ᱱᱚᱰᱮ ᱥᱩᱠᱷᱤ ᱞᱟᱹᱭᱮᱫ ᱠᱟᱱᱟᱭ᱾ ᱦᱮᱸ, ᱟᱨ ᱵᱟᱠᱷᱟᱱ ᱪᱮᱫ ᱯᱚᱨᱚᱵᱚᱨᱛᱤ ᱠᱷᱮᱛᱨᱮ ᱪᱮᱫ ᱞᱮᱫᱟᱭ, ᱚᱠᱛᱚ ᱢᱤᱫ ᱫᱷᱟᱣ ᱡᱚᱠᱷᱚᱱ ᱦᱤᱡᱩᱜ ᱛᱟᱢᱟ, ᱩᱱᱫᱚ ᱪᱤᱠᱟᱹᱜ ᱠᱟᱱᱟ ᱡᱮ ᱢᱚᱱᱮ ᱡᱤᱣᱤ ᱛᱟᱣᱟᱜ ᱛᱟᱨᱠᱚᱜ ᱛᱟᱢᱟ ᱦᱟᱯᱮᱱ ᱫᱤᱱ ᱦᱟᱸᱜ, ᱦᱮᱸ, ᱡᱮ ᱟᱢ ᱥᱮ ᱡᱟᱦᱟᱸ ᱫᱚ ᱚᱱᱠᱟᱛᱮ ᱛᱟᱦᱮᱸ ᱞᱮᱱᱠᱷᱟᱱ ᱡᱟᱦᱟᱸ ᱫᱚ ᱟᱢ ᱵᱤᱵᱷᱤᱱᱱᱚ ᱦᱚᱲᱟᱜ ᱵᱤᱵᱷᱤᱱᱱᱚ ᱞᱮᱠᱟᱱᱟᱜ ᱠᱟᱛᱷᱟ ᱠᱚ ᱨᱚᱲ ᱢᱮᱭᱟ ᱥᱮᱠᱚ ᱟᱢᱟᱜ ᱮᱴᱠᱮᱴᱚᱬᱮ ᱦᱚᱸ ᱠᱤᱱᱛᱩ ᱩᱱᱠᱩᱣᱟᱜ ᱠᱟᱛᱷᱟ ᱟᱸᱡᱚᱢ ᱠᱟᱛᱮ ᱟᱢ ᱠᱤᱱᱛᱩ ᱟᱢᱟᱜ ᱡᱤᱣᱤ ᱠᱤᱱᱛᱩ ᱟᱹᱰᱤ ᱠᱚᱥᱴᱚ ᱦᱩᱭ ᱫᱟᱲᱮᱭᱟᱛᱟᱢᱟ᱾ ᱛᱚ ᱱᱚᱝᱠᱟᱱᱟᱜ ᱡᱟᱦᱟᱸ ᱫᱚ ᱟᱨ ᱢᱤᱫᱴᱟᱝ ᱞᱟᱹᱭᱫᱟ ᱡᱮ ᱥᱩᱠᱷᱤ ᱫᱚ ᱥᱚᱝᱥᱟᱨ ᱜᱷᱟᱨᱚᱸᱡᱽ ᱮ ᱵᱮᱱᱟᱣ ᱟᱠᱟᱫ ᱛᱮ ᱠᱤᱱᱛᱩ ᱡᱟᱦᱟᱸ ᱫᱚ ᱯᱟᱹᱱᱤ ᱦᱚᱸ ᱠᱤᱱᱛᱩ ᱚᱱᱠᱟᱱᱟᱜ ᱫᱤᱥ ᱦᱩᱫᱤᱥᱟᱱ ᱞᱮᱠᱟᱱᱟᱜ ᱠᱟᱛᱷᱟ ᱥᱮ ᱩᱱᱤ ᱩᱭᱦᱟᱹᱨ ᱠᱟᱛᱮᱫ ᱚᱱᱟ ᱠᱟᱛᱷᱟ ᱠᱚᱭ ᱞᱟᱹᱭ ᱮᱫᱟ ᱥᱮ ᱢᱮᱛᱟᱭ ᱠᱟᱱᱟᱭ᱾ ᱯᱟᱹᱱᱤ ᱞᱩᱛᱩᱨ ᱯᱮᱨᱮᱡ ᱮ ᱟᱸᱡᱚᱢ ᱮᱫᱟ ᱟᱨ ᱟᱫᱚ ᱮᱱᱛᱮᱫ ᱪᱤᱠᱟᱹᱭᱟᱭ ᱟᱡ ᱫᱚ ᱱᱮ ᱦᱟᱨᱟ ᱜᱚᱫᱚᱜ ᱨᱮ ᱵᱳᱜᱮᱛᱮ ᱯᱮᱲᱟ ᱠᱚ ᱥᱮᱴᱮᱨ ᱞᱮᱱᱟ᱾ ᱜᱷᱟᱱᱮ ᱡᱟᱶᱟᱭᱮ ᱜᱮᱰᱟ ᱜᱮᱭᱟ, ᱜᱷᱟᱱᱮ ᱦᱮᱸᱫᱮ ᱜᱮᱭᱟᱭ, ᱦᱮᱸ, ᱥᱚᱴᱞᱟ ᱰᱟᱴᱟ ᱜᱮᱭᱟᱭ᱾ ᱛᱚ ᱦᱳᱲᱳ ᱦᱮᱲᱮ ᱵᱟᱹᱱᱩᱜ ᱛᱟᱠᱚᱣᱟ, ᱚᱞᱚᱜ ᱯᱟᱲᱦᱟᱣ ᱵᱟᱭ ᱵᱟᱰᱟᱭᱟ, ᱮᱥᱮᱞᱟᱭ ᱢᱮᱱᱠᱷᱟᱱ ᱠᱟᱹᱵᱞᱩᱡ ᱜᱮᱭᱟᱭ, ᱮᱢᱟᱱ ᱠᱚ ᱯᱷᱟᱨᱟᱢ ᱠᱮᱫᱟ᱾ ᱦᱮᱸ, ᱱᱤᱛ ᱫᱚ ᱯᱟᱹᱱᱤ ᱜᱮᱥᱮ ᱚᱱᱟ ᱨᱮᱭᱟᱜ ᱚᱨᱡᱚ ᱵᱷᱳᱜᱽ ᱦᱩᱭᱩᱜ ᱠᱟᱱ ᱛᱟᱭᱟ᱾ ᱢᱮᱱᱫᱚ ᱯᱟᱹᱱᱤ ᱡᱟᱦᱟᱸ ᱫᱚ ᱡᱚᱠᱷᱚᱱ ᱦᱟᱨᱟ ᱜᱚᱫᱚᱜ ᱡᱩᱣᱟᱹᱱ ᱚᱠᱛᱚ ᱨᱮ, ᱡᱚᱠᱷᱚᱱ ᱫᱚ ᱠᱩᱲᱤ ᱜᱤᱫᱽᱨᱟᱹ ᱡᱚᱠᱷᱚᱱ ᱠᱚ ᱦᱟᱨᱟᱜᱼᱟ, ᱛᱚᱠᱷᱚᱱ ᱫᱚ ᱡᱟᱦᱟᱸ ᱞᱮᱠᱟᱱᱟᱜ ᱜᱮ ᱢᱤᱫᱴᱟᱝ ᱡᱩᱣᱟᱹᱱ ᱨᱮᱱᱟᱜ ᱡᱟᱦᱟᱸ ᱚᱠᱛᱚ, ᱩᱱᱫᱚ ᱠᱤᱱᱛᱩ ᱧᱮᱞᱛᱮ ᱡᱟᱦᱟᱸ ᱞᱮᱠᱟ ᱨᱮᱦᱚᱸ ᱠᱤᱱᱛᱩ ᱩᱱ ᱡᱩᱣᱟᱹᱱ ᱚᱠᱛᱚ ᱫᱚ ᱠᱤᱱᱛᱩ ᱠᱩᱲᱤ ᱜᱤᱫᱽᱨᱟᱹ ᱠᱤᱱᱛᱩ ᱟᱹᱰᱤ ᱢᱚᱡᱽ ᱥᱮ ᱚᱱᱠᱟᱱᱟᱜ ᱦᱚᱲᱢᱚ ᱨᱮᱱᱟᱜ ᱡᱟᱦᱟᱸ ᱜᱚᱴᱷᱚᱱ ᱥᱮ ᱨᱩᱯ ᱠᱚ ᱪᱤᱠᱟᱹᱜ ᱛᱟᱠᱚᱣᱟ, ᱟᱹᱨᱩ ᱯᱷᱮᱨᱟᱜ ᱛᱟᱠᱚᱣᱟ ᱢᱤᱫᱴᱟᱝ ᱞᱮᱞᱮᱜᱮᱫ ᱠᱩᱲᱤ ᱜᱤᱫᱽᱨᱟᱹ᱾ ᱦᱮᱸ, ᱛᱚ ᱩᱱ ᱚᱠᱛᱚ ᱡᱟᱦᱟᱸ ᱫᱚ ᱟᱭᱢᱟ ᱯᱮᱲᱟ ᱠᱚ ᱞᱟᱜᱟᱣ ᱞᱮᱱ ᱨᱮᱦᱚᱸ, ᱡᱟᱦᱟᱸ ᱫᱚ ᱱᱚᱰᱮ ᱞᱟᱹᱭᱮᱫ ᱠᱟᱱᱟᱭ, ᱠᱤᱱᱛᱩ ᱡᱟᱦᱟᱸ ᱫᱚ ᱚᱲᱟᱜ ᱦᱚᱲ ᱥᱮ ᱵᱟᱝ ᱠᱚ ᱠᱩᱥᱤᱭ ᱠᱟᱱᱟ ᱥᱮ ᱟᱡ ᱦᱚᱸ ᱵᱟᱭ ᱠᱩᱥᱤᱭ ᱠᱟᱱᱟ, ᱵᱤᱵᱷᱤᱱᱱᱚ ᱨᱚᱠᱚᱢᱟᱜ ᱡᱟᱦᱟᱸ ᱫᱚ ᱪᱮᱫ ᱠᱚ ᱩᱫᱩᱜ ᱟᱠᱟᱫᱟ, ᱯᱷᱩᱱᱫᱤ ᱥᱮ ᱯᱷᱤᱠᱤᱨ, ᱡᱮ ᱚᱞᱚᱜ ᱯᱟᱲᱦᱟᱣ ᱵᱟᱭ ᱵᱟᱲᱟᱭᱟ, ᱥᱚᱴᱟ ᱰᱟᱴᱞᱟ ᱠᱟᱱᱟᱭ, ᱮᱥᱮᱞ ᱞᱮᱜᱼᱟᱭ ᱢᱮᱱᱠᱷᱟᱱ ᱠᱟᱹᱵᱩᱡ ᱜᱮᱭᱟᱭ᱾ ᱛᱚ ᱚᱱᱠᱟ ᱞᱮᱠᱟᱛᱮ ᱠᱤᱱᱛᱩ ᱵᱟᱝ ᱠᱚ ᱡᱟᱶᱟᱭ ᱠᱟᱫᱮᱭᱟ ᱥᱮ ᱵᱟᱝ ᱠᱚ ᱦᱮᱸ ᱥᱟᱹᱨᱤ ᱠᱟᱣᱫᱟ ᱠᱩᱥᱤ ᱠᱩᱯᱩᱞ ᱥᱮ, ᱚᱱᱟ ᱞᱮᱠᱟᱛᱮ ᱵᱟᱯᱞᱟ ᱫᱚ ᱠᱤᱱᱛᱩ ᱵᱟᱝ ᱦᱩᱭ ᱟᱠᱟᱱ ᱛᱟᱭᱟ᱾ ᱟᱨ ᱱᱤᱛᱚᱜ ᱡᱟᱦᱟᱸ ᱫᱚ ᱡᱮᱦᱮᱛᱩ ᱢᱤᱫᱴᱟᱝ ᱵᱚᱭᱚᱥ ᱰᱷᱮᱨ ᱦᱤᱡᱩᱜ ᱠᱟᱱ ᱛᱟᱭᱟ ᱯᱟᱹᱱᱤᱭᱟᱜ, ᱚᱱᱟ ᱞᱮᱠᱟᱛᱮ ᱱᱤᱛᱚᱜ ᱫᱚ ᱡᱟᱦᱟᱸ ᱯᱚᱨᱚᱵᱚᱨᱛᱤ ᱠᱷᱮᱛᱨᱮ ᱪᱮᱫ ᱮ ᱪᱤᱠᱟᱹᱭᱟ, ᱚᱱᱟ ᱩᱭᱦᱟᱹᱨ ᱠᱟᱛᱮᱫ ᱥᱩᱠᱷᱤ ᱠᱤᱱᱛᱩ ᱱᱚᱝᱠᱟᱱᱟᱜ ᱠᱟᱛᱷᱟᱭ ᱞᱟᱹᱭᱮᱫ ᱠᱟᱱ ᱛᱟᱭᱟ᱾ ᱟᱭᱢᱟ ᱜᱷᱟᱹᱲᱤᱡ ᱛᱟᱭᱚᱢ ᱯᱟᱹᱱᱤᱭ ᱢᱮᱱ ᱠᱮᱫᱼᱟ, "ᱵᱟᱝ ᱵᱷᱟᱹᱭ, ᱢᱟᱸᱡᱟᱱ ᱚᱠᱛᱚ ᱥᱮᱴᱮᱨᱮᱱᱟ, ᱛᱮᱦᱮᱧ ᱫᱚᱧ ᱪᱟᱞᱟᱜᱼᱟ᱾ ᱟᱨᱦᱚᱸ ᱢᱤᱫ ᱫᱤᱱ ᱵᱚᱨᱚᱱᱪᱚ ᱥᱟᱯᱲᱟᱣ ᱠᱟᱛᱮᱧ ᱦᱤᱡᱩᱜᱼᱟ, ᱵᱟᱹᱵᱩ ᱟᱯᱟᱛ ᱥᱟᱶ ᱫᱚᱧ ᱧᱮᱯᱮᱞ ᱛᱚᱨᱟᱜᱼᱟ", ᱦᱮᱸᱥᱮ? ᱛᱚ ᱡᱟᱦᱟᱸ ᱫᱚᱭ ᱞᱟᱹᱭ ᱠᱮᱫᱟ ᱱᱚᱰᱮ ᱫᱚ ᱠᱤᱱᱛᱩ ᱡᱟᱦᱟᱸ ᱫᱚ ᱥᱩᱠᱷᱤ ᱨᱮᱱ ᱡᱟᱶᱟᱭ ᱥᱟᱶᱛᱮ ᱩᱱᱤᱭᱟᱜ ᱡᱮᱦᱮᱛᱩ ᱧᱮᱯᱮᱞ ᱵᱟᱝ ᱦᱩᱭ ᱞᱮᱱᱟ, ᱥᱮ ᱞᱟᱹᱭᱫᱟ ᱯᱚᱨᱮᱨ ᱫᱤᱱ ᱦᱤᱞᱳᱜ ᱥᱮ ᱯᱚᱨᱚᱵᱚᱨᱛᱤ ᱨᱮ ᱟᱨᱚᱧ ᱦᱤᱡᱩᱜᱼᱟ ᱮᱵᱚᱝ ᱩᱱ ᱥᱚᱢᱚᱭ ᱠᱤᱱᱛᱩ ᱵᱟᱹᱵᱩ ᱨᱮᱱ ᱟᱯᱟᱛ ᱥᱟᱶᱛᱮᱧ ᱧᱮᱯᱮᱞᱟ, ᱦᱮᱸ, ᱟᱨ ᱨᱚᱯᱚᱲ ᱫᱟᱲᱮᱭᱟᱜᱼᱟ᱾ ᱛᱮᱦᱮᱧ ᱫᱚ ᱡᱮᱦᱮᱛᱩ ᱵᱤᱠᱟᱹᱞ ᱠᱟᱱᱟ, ᱟᱫᱚ ᱤᱧ ᱫᱚ ᱚᱲᱟᱜ ᱛᱤᱧ ᱨᱩᱣᱟᱹᱲᱟ ᱟᱨ ᱯᱚᱨᱮ ᱛᱤᱧ ᱦᱤᱡᱩᱜᱼᱟ᱾ ᱵᱮᱡᱟᱧ ᱛᱮᱦᱮᱧ ᱜᱮᱧ ᱪᱟᱞᱟᱜ ᱮᱢ ᱢᱮᱱᱮᱫ, ᱦᱮᱸ, ᱚᱱᱠᱟ ᱠᱷᱟᱱ ᱫᱚ ᱪᱮᱫᱟᱜ ᱮᱢ ᱵᱚᱞᱚᱭᱮᱱ ᱛᱮ? ᱵᱟᱝ ᱵᱷᱟᱹᱭ, ᱛᱮᱦᱮᱧ ᱫᱚ ᱵᱟᱹᱧ ᱛᱟᱦᱮᱸ ᱫᱟᱲᱮᱭᱟᱜ ᱠᱟᱱᱟ, ᱟᱨᱦᱚᱸ ᱦᱟᱴ ᱠᱚ ᱦᱤᱡᱩᱜ ᱨᱮᱧ ᱦᱤᱨᱤ ᱢᱮᱭᱟ, ᱦᱮᱸᱥᱮ? ᱛᱚ ᱛᱮᱦᱮᱧ ᱫᱚ ᱮᱱᱛᱮᱫ ᱪᱮᱫᱟᱜ ᱤᱧ ᱪᱟᱞᱟᱣ ᱦᱚᱪᱚᱣᱟᱢ ᱠᱟᱱᱛᱮ? ᱵᱟᱝ ᱱᱟ, ᱛᱮᱦᱮᱧ ᱫᱚᱧ ᱪᱟᱞᱟᱜ ᱜᱮᱭᱟ᱾ ᱟᱭᱳ ᱱᱟᱦᱟᱜ ᱮ ᱮᱫᱽᱨᱮᱜᱼᱟ, ᱟᱨᱦᱚᱸᱧ ᱦᱤᱡᱩᱜ ᱠᱟᱱ ᱫᱚ᱾ ᱦᱮᱸ ᱪᱚᱝ, ᱟᱢ ᱫᱚᱢ ᱯᱤᱫᱞᱤ ᱜᱮᱭᱟ, ᱛᱮᱦᱮᱧ ᱡᱟᱹᱱᱤᱡ ᱡᱟᱦᱟᱸᱭ ᱥᱟᱶ ᱧᱮᱯᱮᱞᱚᱜ ᱠᱟᱛᱷᱟ ᱢᱮᱱᱟᱜᱼᱟ᱾ ᱱᱚᱰᱮ ᱫᱚ ᱠᱤᱱᱛᱩ ᱥᱩᱠᱷᱤ ᱛᱟᱦᱚᱞᱮ ᱪᱮᱫ ᱞᱟᱹᱭᱫᱟ, ᱦᱚᱭᱛᱳ ᱡᱮᱦᱮᱛᱩ ᱵᱟᱝ ᱮ ᱛᱟᱦᱮᱱ ᱠᱟᱱᱟ, ᱛᱚ ᱚᱱᱟ ᱞᱮᱠᱟᱛᱮ ᱱᱚᱰᱮ ᱯᱟᱹᱱᱤ ᱤᱫᱤ ᱠᱟᱛᱮ ᱱᱚᱝᱠᱟᱭ ᱢᱮᱱᱮᱫ ᱠᱟᱱᱟ ᱡᱮ, ᱪᱮᱫᱟᱜ ᱮᱢ ᱟᱹᱴᱩᱯᱟᱹᱴᱩᱜ ᱠᱟᱱᱟ? ᱦᱚᱭᱛᱳ ᱱᱚᱣᱟ ᱫᱚᱧ ᱵᱩᱡᱽ ᱫᱟᱲᱮᱭᱟᱜ ᱠᱟᱱᱟ, ᱥᱮ ᱱᱚᱝᱠᱟ ᱞᱟᱸᱫᱟ ᱢᱟᱪᱷᱟ ᱛᱮᱜᱮ ᱞᱟᱹᱭᱮᱫ ᱠᱟᱱᱟᱭ ᱡᱮ ᱡᱟᱦᱟᱸᱭ ᱜᱚ ᱥᱮ ᱚᱱᱠᱟ ᱠᱟᱛᱷᱟᱢ ᱮᱢ ᱦᱚᱴᱚ ᱟᱠᱟᱫ ᱠᱚᱣᱟ, ᱡᱟᱦᱟᱸ ᱛᱮᱫᱚ ᱟᱢ ᱵᱟᱝ ᱛᱟᱦᱮᱸ ᱥᱟᱱᱟᱭᱮᱫ ᱢᱮᱭᱟ, ᱦᱮᱸ ᱥᱮ, ᱚᱠᱛᱚ ᱯᱟᱨᱚᱢ ᱜᱚᱫᱚᱜ ᱠᱟᱱ ᱞᱮᱠᱟ ᱱᱚᱝᱠᱟᱱᱟᱜ ᱠᱟᱛᱷᱟ ᱥᱩᱠᱷᱤ ᱢᱮᱱᱮᱫ ᱠᱟᱱᱟᱭ᱾ ᱦᱮᱸ᱾ ᱛᱚ ᱱᱚᱰᱮ ᱞᱟᱹᱭᱫᱟ, ᱪᱷᱤ ᱱᱟ, ᱱᱮᱛᱟᱨ ᱦᱚᱸ ᱥᱮ, ᱦᱤ ᱦᱤ ᱠᱤᱱ ᱞᱟᱸᱫᱟ ᱠᱮᱫᱟ, ᱢᱤᱫ ᱠᱮᱫᱟ᱾ ᱱᱚᱜᱼᱚᱭ ᱱᱚᱝᱠᱟ ᱦᱟᱴ ᱦᱚᱸᱢ ᱦᱮᱡ ᱵᱟᱲᱟᱜ ᱨᱮᱦᱚᱸ ᱵᱟᱢ ᱵᱚᱞᱚ ᱛᱚᱨᱟᱜᱼᱟ᱾ ᱱᱚᱣᱟ ᱦᱟᱴ ᱫᱚ ᱵᱟᱹᱧ ᱦᱮᱡ ᱵᱟᱲᱟᱜᱼᱟ, ᱯᱚᱦᱚᱴ ᱦᱚᱸᱛᱚ ᱵᱟᱝ ᱠᱟᱱᱟ᱾ ᱛᱚ ᱪᱮᱫᱟᱜ ᱱᱚᱣᱟ ᱦᱟᱴ ᱫᱚ ᱠᱤᱱᱛᱩ ᱡᱟᱦᱟᱸ ᱫᱚ ᱵᱟᱭ ᱦᱮᱡ ᱵᱟᱲᱟᱜᱼᱟ ᱡᱮ, ᱟᱨ ᱚᱱᱟ ᱞᱮᱠᱟᱛᱮ ᱱᱚᱰᱮ ᱦᱚᱸ ᱠᱤᱱᱛᱩ ᱵᱟᱭ ᱵᱚᱞᱚ ᱫᱟᱲᱮᱭᱟᱜᱼᱟ᱾ ᱱᱚᱰᱮ ᱯᱟᱹᱱᱤ ᱞᱟᱹᱭᱮᱫ ᱠᱟᱱᱟᱭ᱾ ᱵᱟᱝᱜᱮ ᱛᱟᱦᱮᱱ ᱨᱮᱫᱚ ᱥᱩᱠᱷᱤ ᱠᱩᱞᱦᱤ ᱢᱩᱪᱟᱹᱫ ᱦᱟᱹᱵᱤᱡ ᱮ ᱧᱮᱞ ᱜᱚᱫ ᱠᱟᱫᱮᱭᱟ᱾ ᱵᱟᱹᱭᱥᱟᱹᱠᱷ ᱨᱮᱭᱟᱜ ᱯᱮ ᱢᱟᱦᱟ ᱨᱮ ᱵᱚᱨᱚ ᱯᱟᱛᱟ, ᱱᱟᱦᱟᱜ ᱫᱚ ᱯᱟᱹᱞᱩ ᱴᱩᱰᱩ ᱯᱟᱛᱟ ᱠᱚ ᱢᱮᱛᱟᱜᱼᱟ᱾ ᱵᱟᱹᱡᱩᱱ ᱦᱚᱸ ᱯᱟᱛᱟ ᱧᱮᱧᱮᱞᱮ ᱥᱮᱱ ᱟᱠᱟᱱᱟ, ᱛᱚᱵᱮ ᱟᱡ ᱥᱩᱢᱩᱝ ᱫᱚ ᱵᱟᱝ, ᱥᱟᱶᱛᱮ ᱨᱤᱱᱤᱡ ᱛᱮᱫ ᱟᱨ ᱜᱤᱫᱽᱨᱟᱹ ᱥᱚᱢᱟᱭ ᱢᱮᱱᱟᱭᱟ᱾ ᱯᱟᱹᱱᱤᱭ ᱵᱟᱰᱟᱭᱟ, ᱯᱟᱛᱟ ᱨᱮᱫᱚ ᱵᱟᱹᱡᱩᱱ ᱥᱟᱶ ᱧᱮᱯᱮᱞ ᱦᱩᱭᱩᱜ ᱜᱮᱭᱟ, ᱚᱱᱠᱟ ᱞᱮᱠᱟ ᱥᱟᱯᱲᱟᱣ ᱠᱟᱛᱮᱭ ᱥᱮᱱ ᱟᱠᱟᱱᱟ᱾ ᱯᱟᱛᱟ ᱴᱟᱺᱰᱤ ᱨᱮ ᱟᱹᱪᱩᱨ ᱟᱹᱪᱩᱨ ᱛᱮ ᱥᱟᱺᱜᱤᱧ ᱨᱮ ᱧᱮᱞ ᱧᱟᱢ ᱠᱮᱫᱮᱭᱟ ᱵᱟᱹᱡᱩᱱ ᱨᱚᱠ ᱨᱚᱠᱚᱭ ᱛᱤᱸᱜᱩ ᱟᱠᱟᱱᱟ᱾ ᱧᱮᱯᱮᱞᱚᱜ ᱢᱮᱱᱛᱮ ᱥᱮᱱ ᱥᱩᱨᱩᱜ ᱠᱟᱱ ᱛᱟᱦᱮᱸ᱾ ᱟᱭᱳ ᱜᱚ ᱥᱟᱶᱛᱮ ᱥᱩᱠᱷᱤ ᱟᱨ ᱥᱚᱢᱟᱭ ᱢᱮᱱᱟᱜ ᱠᱤᱱ ᱠᱷᱟᱱ ᱛᱟᱹᱠᱤᱡ ᱡᱷᱤᱱᱡᱷᱤᱱᱟᱹᱣ ᱠᱟᱛᱮᱭ ᱛᱤᱸᱜᱩ ᱛᱷᱤᱨ ᱮᱱᱟ᱾ ᱢᱚᱱᱮᱨᱮ ᱠᱩᱠᱞᱤ ᱦᱮᱡ ᱟᱫᱮᱭᱟ, ᱵᱟᱹᱡᱩᱱ ᱫᱚᱭ ᱵᱟᱯᱞᱟ ᱟᱠᱟᱱᱟ, ᱩᱱᱤ ᱥᱩᱠᱷᱤ ᱨᱮᱱ ᱡᱟᱶᱟᱭ᱾ ᱵᱟᱹᱭ ᱵᱟᱹᱭᱛᱮ ᱯᱤᱨᱛᱷᱤᱢ ᱟᱹᱪᱩᱨ ᱞᱮᱠᱟᱭ ᱵᱩᱡᱷᱟᱹᱣ ᱠᱮᱫᱟ᱾ ᱟᱡ ᱥᱩᱨ ᱛᱮᱠᱚ ᱦᱤᱡᱩᱜ ᱠᱟᱱ ᱛᱟᱦᱮᱱ ᱛᱮ ᱦᱚᱲ ᱜᱟᱫᱟᱞ ᱨᱮᱭ ᱩᱠᱩᱭᱮᱱᱟ᱾ ᱦᱮᱸᱥᱮ? ᱛᱚ ᱱᱚᱰᱮ ᱡᱟᱦᱟᱸ ᱫᱚ ᱪᱮᱫ? ᱡᱟᱦᱟᱸ ᱠᱟᱛᱷᱟ ᱱᱚᱰᱮ, ᱡᱮᱦᱮᱛᱩ ᱱᱚᱰᱮ ᱢᱤᱫᱴᱟᱝ ᱪᱤᱠᱟᱹᱭᱮᱱᱟ ᱡᱮ ᱱᱚᱰᱮ ᱫᱚ ᱠᱤᱱᱛᱩ ᱟᱫᱚ ᱵᱟᱹᱡᱩᱱ ᱥᱟᱶᱛᱮ ᱥᱮ ᱥᱩᱠᱷᱤ ᱥᱟᱶᱛᱮ ᱠᱤᱱᱛᱩ ᱱᱚᱰᱮ ᱟᱫᱚ ᱟᱡ ᱩᱱᱠᱩ ᱥᱟᱢᱟᱝ ᱨᱮ ᱠᱤᱱᱛᱩ ᱵᱟᱝ ᱮ ᱥᱚᱫᱚᱨ ᱞᱮᱱᱟ᱾ ᱥᱮ ᱱᱚᱰᱮ ᱫᱚ ᱡᱟᱦᱟᱸ ᱫᱚ ᱥᱮᱢ ᱥᱟᱭᱤᱰ ᱢᱮᱱ ᱫᱚᱠᱤᱱ ᱮᱲᱟᱣ ᱠᱟᱛᱮᱫ ᱩᱱᱠᱤᱱ ᱫᱚᱠᱤᱱ ᱯᱟᱨᱚᱢ ᱪᱟᱞᱟᱣᱱᱟ, ᱥᱮ ᱯᱟᱹᱱᱤ ᱦᱚᱸ ᱠᱤᱱᱛᱩᱭ ᱩᱠᱩᱭᱮᱱᱟ᱾ ᱛᱟᱦᱚᱞᱮ ᱢᱚᱱᱮᱨᱮ ᱡᱟᱦᱟᱸ ᱩᱭᱦᱟᱹᱨ ᱟᱛᱮᱫ ᱱᱚᱰᱮ ᱯᱟᱹᱱᱤ ᱱᱚᱣᱟ ᱵᱚᱨᱚ ᱯᱟᱛᱟ, ᱵᱟᱹᱭᱥᱟᱹᱠᱷ ᱵᱚᱸᱜᱟ ᱯᱮ ᱢᱟᱦᱟ ᱡᱟᱦᱟᱸ ᱵᱚᱨᱚ ᱯᱟᱛᱟ ᱦᱩᱭᱩᱜᱼᱟ, ᱥᱮ ᱡᱟᱦᱟᱸ ᱫᱚ ᱯᱟᱹᱞᱩ ᱴᱩᱰᱩ ᱯᱟᱛᱟ ᱢᱮᱱᱛᱮ ᱠᱚ ᱢᱮᱛᱟᱜ ᱠᱟᱱᱟ, ᱚᱸᱰᱮ ᱠᱤᱱᱛᱩ ᱵᱟᱹᱡᱩᱱ ᱥᱟᱶᱛᱮ ᱩᱱᱤᱭᱟᱜ ᱡᱟᱦᱟᱸ ᱧᱟᱯᱟᱢ ᱠᱟᱛᱷᱟ ᱡᱟᱦᱟᱸ ᱫᱚ ᱛᱟᱦᱮᱸ ᱠᱟᱱᱟ᱾ ᱠᱤᱱᱛᱩ ᱯᱟᱹᱱᱤ ᱡᱟᱦᱟᱸ ᱱᱚᱰᱮ ᱵᱟᱭ ᱵᱟᱲᱟᱭ ᱵᱩᱡᱽ ᱛᱤᱭᱳᱜ ᱞᱮᱫ ᱛᱟᱦᱮᱸ ᱠᱟᱱᱟ ᱡᱮ ᱵᱟᱹᱡᱩᱱ ᱫᱚᱭ ᱛᱤᱥ ᱫᱤᱱ ᱨᱮᱪᱚᱭ ᱵᱟᱯᱞᱟ ᱟᱠᱟᱱᱟᱭ᱾ ᱟᱨ ᱚᱱᱟ ᱢᱩᱫᱽ ᱨᱮᱜᱮ ᱡᱟᱦᱟᱸ ᱫᱚ ᱱᱚᱰᱮ ᱧᱮᱞᱚᱜ ᱠᱟᱱᱟ ᱥᱮᱵᱚᱱ ᱵᱟᱰᱟᱭ ᱫᱟᱲᱮᱭᱟᱜ ᱠᱟᱱᱟ ᱡᱮ ᱯᱟᱹᱱᱤ ᱫᱚ ᱠᱤᱱᱛᱩ ᱩᱱᱤᱭᱟᱜ ᱫᱩᱞᱟᱹᱲ ᱨᱮ ᱥᱮ ᱚᱱᱠᱟᱱᱟᱜ ᱫᱩᱞᱟᱹᱲ ᱡᱷᱟᱹᱞᱤ ᱨᱮ ᱪᱤᱠᱟᱹᱛᱮ ᱡᱷᱟᱹᱞᱤ ᱠᱟᱛᱮ ᱮ ᱛᱟᱦᱮᱸ ᱠᱟᱱ ᱛᱟᱦᱮᱸ ᱠᱟᱱᱟ᱾ ᱦᱮᱸ ᱥᱮ, ᱱᱤᱛᱚᱜ ᱠᱤᱱᱛᱩ ᱡᱚᱠᱷᱚᱱ ᱧᱮᱞ ᱠᱮᱫᱟᱭ ᱡᱮ ᱩᱱᱤ ᱫᱚ ᱥᱩᱠᱷᱤ ᱨᱤᱱᱤᱡ ᱡᱟᱶᱟᱭ ᱠᱟᱱᱟᱭ, ᱟᱨ ᱩᱱᱤ ᱨᱮᱱ ᱡᱟᱦᱟᱸᱭ ᱜᱤᱫᱽᱨᱟᱹ ᱛᱟᱹᱠᱤᱱ, ᱦᱮᱸ ᱥᱮ, ᱡᱮ ᱥᱚᱢᱟᱭ, ᱦᱮᱸ, ᱢᱤᱫᱴᱟᱝ ᱜᱤᱫᱽᱨᱟᱹ ᱟᱛᱮᱫ ᱠᱤᱱᱛᱩ ᱛᱟᱹᱣ ᱨᱮᱦᱚᱸ ᱡᱟᱦᱟᱸ ᱫᱚ ᱯᱟᱱᱤ ᱠᱤᱱᱛᱩ ᱱᱚᱣᱟ ᱫᱚ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱸ ᱠᱟᱱᱟ᱾ ᱟᱨ ᱩᱱᱤᱭᱟᱜ ᱵᱟᱹᱡᱩᱱᱟᱜ ᱡᱟᱦᱟᱸ ᱫᱩᱞᱟᱹᱲ ᱨᱮ ᱩᱱᱤ ᱩᱱᱩᱢ ᱟᱸᱜᱮᱱ ᱞᱮᱱ ᱠᱟᱱᱟ ᱥᱮ ᱩᱵᱩᱡ ᱰᱩᱵᱩᱡᱚᱜ ᱠᱟᱱ ᱛᱟᱦᱮᱸ ᱠᱟᱱᱟ, ᱦᱮᱸ ᱥᱮ᱾ ᱛᱚ ᱱᱚᱣᱟ ᱞᱮᱠᱟᱛᱮ ᱡᱟᱦᱟᱸ ᱵᱚᱱ ᱵᱟᱰᱟᱭ ᱧᱟᱢᱮᱫ ᱠᱟᱱᱟ ᱡᱮ ᱢᱤᱫᱴᱟᱝ ᱥᱮᱢ ᱥᱟᱭᱤᱰ ᱡᱟᱦᱟᱸ ᱠᱟᱹᱦᱱᱤ ᱨᱮᱱᱟᱜ ᱫᱚ ᱢᱩᱱ ᱫᱚ, ᱡᱟᱦᱟᱸ ᱫᱚ ᱧᱩᱛᱩᱢ ᱠᱟᱱᱟ, ᱴᱟᱭᱴᱮᱞ ᱠᱟᱱᱟ᱾ ᱱᱚᱜᱼᱚᱭ ᱡᱮ ᱡᱟᱦᱟᱸ ᱧᱮᱯᱮᱞ ᱨᱮᱱᱟᱜ ᱠᱟᱛᱷᱟ ᱞᱮᱠᱟᱛᱮ ᱵᱟᱝ ᱮ ᱧᱮᱯᱮᱞ ᱞᱮᱱ ᱫᱚ, ᱡᱟᱦᱟᱸ ᱫᱚ ᱥᱮᱢ ᱥᱟᱭᱤᱰ ᱥᱮ ᱮᱲᱟᱣ ᱠᱟᱛᱮ ᱡᱟᱦᱟᱸ ᱫᱚ ᱯᱟᱱᱤ ᱪᱤᱠᱟᱹᱭᱮᱱᱟᱭ, ᱚᱱᱟ ᱯᱟᱛᱟ ᱨᱮ ᱧᱮᱯᱮᱞ ᱢᱮᱱᱛᱮ ᱥᱮ ᱡᱟᱦᱟᱸᱭ ᱢᱚᱱᱮ ᱠᱩᱥᱤ ᱠᱟᱛᱮ ᱫᱩᱞᱟᱹᱲ ᱛᱮ ᱛᱟᱦᱮᱸ ᱠᱟᱱᱟ, ᱩᱱᱤ ᱥᱟᱶᱛᱮ ᱧᱮᱯᱮᱞ ᱮ ᱪᱟᱞᱟᱣ ᱞᱮᱱᱟ, ᱠᱤᱱᱛᱩ ᱵᱟᱝ ᱮ ᱧᱮᱯᱮᱞ ᱞᱮᱱᱟ᱾ ᱵᱟᱹᱭ ᱵᱟᱹᱭᱛᱮ ᱩᱠᱩ ᱠᱟᱛᱮ ᱮ ᱫᱟᱹᱲ ᱠᱮᱫᱟ, ᱡᱟᱦᱟᱸ ᱫᱚ ᱛᱤᱥ ᱦᱚᱸ ᱵᱟᱭ ᱩᱭᱦᱟᱹᱨ ᱵᱷᱟᱵᱽᱱᱟ ᱞᱮᱫ ᱛᱟᱦᱮᱸ ᱠᱟᱱᱟ ᱡᱮ ᱵᱟᱹᱡᱩᱱ ᱫᱚ ᱦᱚᱭᱛᱳ ᱢᱚᱱᱮ ᱞᱮᱫᱮᱭᱟ ᱡᱮ ᱰᱟᱺᱜᱩᱣᱟᱹ ᱜᱮᱭᱟᱭ, ᱠᱤᱱᱛᱩ ᱡᱟᱦᱟᱸ ᱧᱮᱞ ᱠᱮᱫᱟ ᱚᱱᱟ ᱫᱚ ᱛᱟᱨ ᱵᱤᱯᱚᱨᱤᱛ, ᱮᱵᱚᱝ ᱥᱚᱝᱥᱟᱨ ᱜᱷᱟᱨᱚᱸᱡᱽ ᱮ ᱛᱮᱭᱟᱨ ᱟᱠᱟᱫᱟ᱾ ᱟᱨ ᱩᱱᱤ ᱫᱚ ᱚᱠᱚᱭ ᱠᱟᱱᱟ, ᱚᱠᱚᱭ ᱥᱟᱶᱛᱮ? ᱩᱱᱤ ᱥᱩᱠᱷᱤ, ᱟᱨ ᱥᱩᱠᱷᱤ ᱢᱮᱱᱫᱚ ᱟᱡ ᱨᱮᱱ ᱜᱟᱛᱮ ᱠᱩᱲᱤ ᱜᱮ᱾ ᱩᱱᱤ ᱥᱟᱶᱛᱮ ᱡᱮᱦᱮᱛᱩ ᱢᱤᱫ ᱫᱤᱱ ᱚᱠᱛᱮ ᱪᱮᱫ ᱮ ᱪᱟᱞᱟᱣ ᱞᱮᱱᱟ, ᱡᱟᱦᱟᱸ ᱫᱚ ᱥᱩᱠᱷᱤ ᱴᱷᱮᱱ ᱦᱤᱨᱤ ᱢᱮᱱᱛᱮ ᱪᱟᱞᱟᱣ ᱞᱮᱱᱟᱭ, ᱦᱮᱸ ᱥᱮ, ᱵᱟᱡᱟᱨ ᱠᱷᱚᱱ ᱩᱱᱤ ᱴᱷᱮᱱᱮ ᱵᱚᱞᱚ ᱛᱚᱨᱟ ᱞᱮᱱᱟ᱾ ᱠᱤᱱᱛᱩ ᱚᱱᱮ ᱡᱮ ᱵᱟᱭ ᱧᱟᱢ ᱞᱮᱫᱮᱭᱟ ᱩᱱ ᱦᱤᱞᱳᱜ, ᱡᱩᱫᱤ ᱮᱸᱰᱮᱠᱷᱟᱱ ᱩᱱ ᱦᱤᱞᱳᱜ ᱫᱚ ᱵᱩᱡᱷᱟᱹᱣ ᱠᱮᱭᱟᱭ ᱡᱮ ᱩᱱ ᱦᱤᱞᱳᱜ ᱡᱟᱦᱟᱸ ᱫᱚ ᱞᱟᱹᱭ ᱦᱚᱴᱚ ᱠᱟᱜ ᱠᱟᱱᱟᱭ ᱡᱮ ᱟᱨᱚ ᱯᱚᱨᱮᱛᱤᱧ ᱦᱤᱡᱩᱜᱼᱟ, ᱛᱚ ᱵᱟᱹᱵᱩ ᱟᱯᱟᱛ ᱥᱟᱶᱛᱤᱧ ᱧᱮᱯᱮᱞᱟ ᱮᱵᱚᱝ ᱤᱧ ᱨᱚᱯᱚᱲᱟ᱾ ᱡᱩᱫᱤ ᱩᱱ ᱦᱤᱞᱳᱜ ᱡᱩᱫᱤ ᱱᱚᱰᱮ ᱵᱟᱹᱡᱩᱱᱮ ᱛᱟᱦᱮᱸ ᱠᱚᱜᱼᱟ ᱮᱸᱰᱮ ᱚᱲᱟᱜ ᱨᱮ, ᱮᱸᱰᱮᱠᱷᱟᱱ ᱦᱚᱭᱛᱳ ᱩᱱ ᱨᱮᱜᱮ ᱠᱤᱱᱛᱩ ᱡᱟᱦᱟᱸ ᱯᱟᱱᱤᱭᱟᱜ ᱢᱚᱱᱮ ᱨᱮᱱᱟᱜ ᱠᱟᱛᱷᱟ ᱥᱟᱱᱟᱢᱟᱜ ᱮ, ᱡᱟᱦᱟᱸᱭ ᱩᱭᱦᱟᱹᱨ ᱵᱷᱟᱵᱽᱱᱟ ᱥᱮ ᱡᱟᱦᱟᱸᱭ ᱵᱷᱟᱹᱵᱤᱛᱮ ᱛᱟᱦᱮᱸ ᱠᱟᱱᱟ ᱢᱚᱱᱮ ᱢᱚᱱᱮᱛᱮ, ᱦᱮᱸ, ᱥᱮ ᱡᱟᱦᱟᱸᱭ ᱫᱩᱞᱟᱹᱲᱟᱭ ᱠᱟᱱ ᱛᱟᱦᱮᱸᱫ ᱵᱟᱹᱡᱩᱱ, ᱩᱱᱤ ᱫᱚ ᱠᱤᱱᱛᱩ ᱵᱟᱹᱡᱩᱱ ᱫᱚ ᱠᱤᱱᱛᱩ ᱢᱤᱫᱴᱟᱝ ᱫᱷᱳᱠᱟᱵᱟᱡᱽ ᱞᱮᱠᱟᱛᱮ ᱱᱚᱰᱮ ᱪᱤᱠᱟᱹ ᱩᱯᱨᱩᱢᱮ ᱮᱢᱮᱫ ᱠᱟᱱᱟ, ᱥᱮ ᱡᱟᱦᱟᱸ ᱫᱚ ᱵᱟᱹᱡᱩᱱ ᱫᱚᱭ ᱵᱟᱯᱞᱟ ᱟᱠᱟᱱᱟ, ᱠᱤᱱᱛᱩ ᱡᱟᱦᱟᱸ ᱫᱚ ᱯᱟᱹᱱᱤ ᱥᱟᱶᱛᱮ ᱡᱟᱦᱟᱸ ᱞᱮᱠᱟ ᱥᱟᱹᱜᱟᱹᱭ ᱡᱚᱯᱲᱟᱣ ᱞᱮᱫ ᱛᱟᱦᱮᱸ ᱠᱟᱱᱟ, ᱦᱮᱸ, ᱩᱱᱤ ᱫᱚ ᱚᱱᱠᱟᱱᱤᱡ ᱢᱮᱱᱛᱮ ᱥᱮ ᱯᱟᱹᱱᱤ ᱴᱷᱮᱱ ᱫᱚ ᱠᱤᱱᱛᱩ ᱚᱱᱠᱟᱱ ᱠᱟᱛᱷᱟ ᱵᱟᱭ ᱥᱚᱫᱚᱨ ᱞᱮᱫ ᱛᱟᱦᱮᱸ ᱠᱟᱱᱟ ᱵᱟᱹᱡᱩᱱ᱾ ᱛᱚ ᱱᱚᱰᱮ ᱡᱟᱦᱟᱸ ᱫᱚ ᱧᱮᱞᱚᱜ ᱠᱟᱱᱟ ᱡᱮ ᱯᱟᱹᱱᱤᱭᱟᱜ, ᱟᱨ ᱱᱚᱰᱮ ᱡᱟᱦᱟᱸ ᱠᱟᱛᱷᱟ ᱵᱚᱱ ᱧᱟᱢᱮᱫ ᱠᱟᱱᱟ ᱱᱤᱭᱟᱹ ᱫᱚ, ᱡᱟᱦᱟᱸ ᱱᱚᱣᱟ ᱠᱟᱹᱦᱱᱤ ᱠᱟᱱᱟ ᱫᱚ, ᱚᱱᱟ ᱫᱚ ᱦᱩᱭᱩᱜ ᱠᱟᱱᱟ ᱡᱮ ᱚᱸᱰᱮ ᱯᱟᱹᱞᱩ ᱴᱩᱰᱩᱣᱟᱜ ᱯᱟᱛᱟ, ᱡᱟᱦᱟᱸ ᱫᱚ ᱵᱚᱨᱚ ᱯᱟᱛᱟ ᱧᱩᱛᱩᱢ ᱛᱮ ᱦᱩᱭᱩᱜ ᱠᱟᱱᱟ, ᱦᱮᱸ ᱥᱮ᱾ ᱟᱨ ᱱᱚᱜᱼᱚ ᱞᱮᱠᱟ ᱛᱮᱵᱚᱱ ᱵᱩᱡᱷᱟᱹᱣ ᱫᱟᱲᱮᱭᱟᱜ ᱠᱟᱱᱟ ᱱᱚᱣᱟ ᱡᱟᱦᱟᱸ ᱠᱟᱹᱦᱱᱤ ᱠᱟᱱᱟ, ᱛᱚ ᱚᱱᱟ ᱟᱲᱮᱯᱟᱥᱮ ᱨᱮᱱᱟᱜ ᱠᱟᱹᱦᱱᱤ ᱠᱟᱱ ᱜᱮᱭᱟ, ᱦᱮᱸ ᱥᱮ᱾ ᱡᱟᱦᱟᱸ ᱫᱚ ᱱᱚᱣᱟ ᱥᱮᱢ ᱥᱟᱭᱤᱰ ᱠᱟᱹᱦᱱᱤ ᱨᱮᱱᱟᱜ ᱠᱟᱛᱷᱟ ᱠᱚ ᱱᱚᱰᱮ ᱵᱚᱱ ᱵᱟᱰᱟᱭ ᱧᱟᱢ ᱠᱮᱫᱟ, ᱚᱠᱟ ᱮᱞᱟᱠᱟ ᱥᱮ ᱚᱠᱟ ᱴᱚᱴᱷᱟ ᱨᱮᱱᱟᱜ ᱠᱟᱹᱦᱱᱤ ᱠᱟᱱᱟ᱾ ᱦᱮᱸ, ᱡᱟᱦᱟᱸᱭ ᱠᱟᱹᱦᱱᱤᱠᱟᱨ ᱠᱚᱞᱮᱱᱫᱨᱚᱱᱟᱛᱷ ᱢᱟᱱᱰᱤ ᱦᱚᱸ ᱚᱱᱟ ᱴᱚᱴᱷᱟ ᱨᱮᱱ ᱜᱮ ᱠᱟᱱᱟᱭ ᱥᱮ ᱚᱱᱟ ᱥᱩᱨ ᱥᱩᱯᱩᱨ ᱨᱮᱱ ᱠᱟᱱᱟᱭ᱾ ᱟᱨ ᱚᱱᱟ ᱠᱚ ᱡᱟᱦᱟᱸ ᱢᱤᱫᱴᱟᱝ, ᱛᱟᱦᱚᱞᱮ ᱱᱚᱣᱟ ᱫᱚᱵᱚᱱ ᱵᱩᱡᱷᱟᱹᱣ ᱫᱟᱲᱮᱭᱟᱜ ᱠᱟᱱᱟ, ᱡᱟᱦᱟᱸ ᱫᱚ ᱢᱤᱫᱴᱟᱝ ᱵᱟᱥᱛᱚᱵ ᱮᱵᱚᱝ ᱥᱟᱹᱨᱤᱱᱟᱜ ᱜᱷᱚᱴᱚᱱᱟ ᱤᱫᱤ ᱠᱟᱛᱮ ᱜᱮ ᱱᱚᱣᱟ ᱡᱟᱦᱟᱸ ᱠᱟᱹᱦᱱᱤ ᱠᱟᱱᱟ ᱥᱮᱢ ᱥᱟᱭᱤᱰ᱾ ᱦᱮᱸ, ᱛᱚ ᱚᱱᱠᱟ ᱤᱫᱤ ᱠᱟᱛᱮ ᱢᱤᱫᱴᱟᱝ ᱛᱤᱨᱞᱟᱹ ᱪᱩᱨᱤᱛᱟᱜ ᱜᱷᱚᱴᱚᱱᱟ ᱠᱟᱱᱟ ᱱᱚᱣᱟ ᱨᱮᱦᱚᱸ, ᱡᱟᱦᱟᱸ ᱫᱚ ᱵᱚᱱ ᱧᱮᱞᱮᱫ ᱠᱟᱱᱟ ᱯᱟᱱᱤᱭᱟᱜ ᱠᱟᱛᱷᱟ, ᱟᱨ ᱥᱟᱶᱛᱮ ᱱᱚᱰᱮ ᱡᱟᱦᱟᱸ ᱥᱩᱠᱷᱤ, ᱱᱩᱠᱤᱱ ᱵᱟᱱᱟᱨ ᱛᱤᱨᱞᱟᱹ ᱠᱚᱣᱟᱜ ᱡᱟᱦᱟᱸ ᱪᱩᱨᱤᱛ ᱢᱮᱱᱟᱜ ᱟᱠᱟᱫᱟ ᱱᱚᱣᱟ ᱠᱟᱹᱦᱱᱤ ᱨᱮ, ᱩᱱᱠᱤᱱᱟᱜ ᱡᱟᱦᱟᱸ ᱠᱟᱛᱷᱟ ᱜᱟᱯᱟᱞᱢᱟᱨᱟᱣ ᱥᱮ ᱩᱱᱠᱤᱱᱟᱜ ᱡᱟᱦᱟᱸ ᱞᱮᱠᱟᱱ ᱟᱹᱠᱤᱱᱟᱜ ᱜᱟᱛᱮ ᱠᱩᱲᱤᱭᱟᱜ, ᱦᱮᱸ, ᱜᱟᱛᱮ ᱢᱟᱲᱟᱝ ᱨᱮᱱᱟᱜ ᱡᱟᱦᱟᱸ ᱠᱟᱛᱷᱟ, ᱢᱟᱱᱮ ᱰᱟᱹᱣᱟᱹ ᱚᱠᱛᱚ ᱨᱮᱱᱟᱜ ᱡᱟᱦᱟᱸ ᱠᱟᱛᱷᱟ, ᱮᱵᱚᱝ ᱡᱟᱶᱟᱭ ᱯᱚᱨᱮ, ᱡᱟᱦᱟᱸ ᱥᱩᱠᱷᱤ ᱡᱟᱶᱟᱭ ᱯᱚᱨᱮ, ᱮᱵᱚᱝ ᱡᱟᱦᱟᱸ ᱫᱚ ᱱᱚᱰᱮ ᱯᱟᱱᱤ ᱫᱚ ᱠᱤᱱᱛᱩ ᱰᱟᱺᱜᱩᱣᱟᱹ ᱛᱮᱜᱮ ᱱᱤᱛ ᱦᱚᱸ ᱢᱮᱱᱟᱭ ᱠᱟᱫᱮᱭᱟᱭ, ᱦᱮᱸ ᱥᱮ᱾ ᱩᱱᱤᱭᱟᱜ ᱡᱤᱭᱚᱱ ᱨᱮ ᱡᱟᱦᱟᱸ ᱫᱚ ᱢᱤᱫᱴᱟᱝ ᱥᱮᱢ ᱥᱟᱭᱤᱰ ᱡᱟᱦᱟᱸ ᱫᱚ ᱜᱷᱚᱴᱚᱱᱟ ᱫᱚ ᱩᱱᱤᱭᱟᱜ ᱡᱤᱭᱚᱱ ᱨᱮᱱᱟᱜ ᱡᱟᱦᱟᱸ ᱠᱩᱠᱢᱩ, ᱚᱱᱟ ᱫᱚ ᱠᱤᱱᱛᱩ ᱵᱟᱝ ᱥᱟᱹᱨᱤ ᱟᱠᱟᱱ ᱛᱟᱭᱟ, ᱦᱮᱸ ᱥᱮ᱾ ᱛᱚ ᱢᱩᱪᱟᱹᱫ ᱨᱮ ᱢᱚᱱᱮ ᱞᱮᱫ ᱨᱮᱦᱚᱸ ᱠᱤᱱᱛᱩ ᱡᱮ ᱟᱭᱟᱜ ᱰᱟᱺᱜᱩᱣᱟᱹ ᱡᱤᱭᱚᱱ ᱪᱤᱠᱟᱹᱭᱟᱭ, ᱫᱚ ᱰᱟᱺᱜᱩᱣᱟᱹ ᱛᱮ ᱦᱚᱭᱛᱳ ᱵᱟᱝ ᱮ ᱛᱟᱦᱮᱱᱟ ᱢᱮᱱᱛᱮ ᱩᱭᱦᱟᱹᱨ ᱞᱮᱫ ᱛᱟᱦᱮᱸ ᱠᱟᱱᱟ, ᱡᱟᱦᱟᱸ ᱫᱚ ᱠᱤᱱᱛᱩ ᱵᱟᱹᱡᱩᱱ ᱴᱷᱮᱱ ᱫᱩᱞᱟᱹᱲ ᱥᱟᱹᱜᱟᱹᱭ ᱠᱟᱛᱮᱫ ᱡᱩᱨᱤ ᱩᱢᱩᱞ ᱥᱮ ᱱᱚᱝᱠᱟᱱᱟᱜ ᱩᱭᱦᱟᱹᱨ ᱵᱷᱟᱵᱽᱱᱟ ᱞᱮᱫ ᱛᱟᱦᱮᱸ ᱠᱟᱱᱟ᱾ ᱛᱚ ᱱᱤᱛᱚᱜ ᱫᱚᱵᱚᱱ ᱧᱮᱞᱟ ᱡᱮ ᱱᱚᱣᱟ ᱠᱟᱹᱦᱱᱤ ᱠᱷᱚᱱᱟᱜ ᱢᱮᱱ ᱢᱮᱱ ᱡᱟᱦᱟᱸ ᱠᱟᱛᱷᱟ ᱠᱚ, ᱚᱱᱟ ᱠᱚ ᱠᱤᱱᱛᱩ ᱪᱤᱠᱟᱹᱭᱟᱵᱚᱱ, ᱧᱮᱞᱟᱵᱚᱱ᱾ ᱟᱨ ᱡᱟᱦᱟᱸ ᱞᱮᱠᱟᱱᱟᱜ ᱠᱩᱠᱞᱤ ᱱᱚᱰᱮ ᱠᱷᱚᱱ ᱦᱮᱡ ᱫᱟᱲᱮᱭᱟᱜᱼᱟ, ᱚᱱᱟ ᱠᱚ ᱠᱟᱹᱴᱤᱡ ᱵᱚᱱ ᱧᱮᱞ ᱞᱮᱜᱮ᱾ ᱱᱚᱰᱮ ᱡᱟᱦᱟᱸ ᱯᱳᱭᱞᱳ ᱨᱮ ᱞᱟᱹᱭ ᱦᱩᱭ ᱮᱱ ᱫᱚ ᱢᱮᱱ ᱠᱟᱛᱷᱟ, ᱡᱟᱦᱟᱸ ᱫᱚ ᱯᱟᱱᱤᱭᱟᱜ ᱪᱚᱨᱤᱛ ᱮᱵᱚᱝ ᱯᱟᱱᱤᱭᱟᱜ ᱠᱟᱛᱷᱟ ᱱᱚᱣᱟ ᱠᱟᱹᱦᱱᱤ ᱨᱮ ᱞᱮᱠᱟᱛᱮ ᱵᱟᱰᱟᱭᱚᱜ ᱠᱟᱱᱟ᱾ ᱟᱨ ᱫᱚᱥᱟᱨ ᱫᱚ ᱧᱮᱞᱚᱜ ᱠᱟᱱᱟ, ᱩᱱᱤ ᱥᱟᱶᱛᱮ ᱡᱟᱦᱟᱸᱭ ᱢᱮᱱᱟᱭ ᱠᱟᱫᱮᱭᱟ ᱥᱩᱠᱷᱤ, ᱱᱩᱠᱤᱱ ᱫᱚ ᱜᱟᱛᱮ ᱠᱩᱲᱤ᱾ ᱟᱨ ᱱᱚᱰᱮ ᱠᱤᱱᱛᱩ ᱵᱟᱨᱭᱟ, ᱢᱤᱫᱴᱟᱝ ᱫᱚ ᱦᱟᱴ, ᱡᱟᱦᱟᱸ ᱫᱚ ᱧᱩᱛᱩᱢ ᱠᱟᱱᱟ ᱫᱟᱛᱟ ᱛᱟᱹᱭᱞᱟᱹ ᱦᱟᱴ, ᱦᱮᱸ, ᱢᱤᱫᱴᱟᱝ ᱦᱟᱴ ᱦᱩᱭᱩᱜᱼᱟ, ᱚᱸᱰᱮᱱᱟᱜ ᱠᱟᱛᱷᱟ ᱢᱮᱱᱟᱜ ᱟᱠᱟᱫᱟ᱾ ᱛᱚ ᱱᱚᱣᱟ, ᱟᱨ ᱤᱱᱟᱹ ᱯᱚᱨᱮ ᱡᱟᱦᱟᱸ ᱫᱚ ᱵᱟᱹᱡᱩᱱᱟᱜ ᱠᱟᱛᱷᱟ, ᱦᱮᱸ, ᱵᱟᱹᱡᱩᱱ ᱫᱚ ᱯᱮᱭᱟ ᱪᱩᱨᱤᱛ ᱵᱚᱱ ᱵᱟᱰᱟᱭᱮᱫ ᱠᱚᱣᱟ, ᱵᱟᱹᱡᱩᱱ, ᱯᱟᱹᱱᱤ ᱟᱨ ᱥᱩᱠᱷᱤ᱾ ᱛᱟᱦᱞᱮ ᱯᱟᱹᱱᱤ ᱟᱨ ᱥᱩᱠᱷᱤ ᱨᱮᱱ ᱡᱟᱶᱟᱭ ᱜᱚᱢᱠᱮ ᱫᱚ ᱵᱟᱹᱡᱩᱱ, ᱟᱨ ᱵᱟᱹᱡᱩᱱ ᱟᱨ ᱥᱩᱠᱷᱤ ᱨᱮᱱ ᱡᱟᱦᱟᱸᱭ ᱜᱤᱫᱽᱨᱟᱹ ᱥᱚᱢᱟᱭᱟᱜ ᱠᱟᱛᱷᱟ ᱱᱚᱣᱟ ᱠᱟᱹᱦᱱᱤ ᱨᱮ ᱵᱟᱰᱟᱭ ᱧᱟᱢᱚᱜ ᱠᱟᱱᱟ, ᱦᱮᱸ ᱥᱮ᱾ ᱱᱩᱠᱩ ᱟᱨ ᱡᱟᱦᱟᱸ ᱫᱚ ᱡᱮ ᱱᱚᱰᱮ ᱠᱷᱚᱱᱟᱜ ᱡᱟᱦᱟᱸ ᱠᱩᱠᱞᱤ ᱦᱮᱡ ᱛᱮᱱᱟᱜ ᱫᱚ ᱚᱱᱠᱟᱱᱟᱜ ᱤᱢᱯᱚᱨᱴᱮᱱᱴ ᱫᱚ ᱠᱤᱱᱛᱩ ᱵᱟᱹᱱᱩᱜ ᱟᱠᱟᱫᱟ᱾ ᱢᱤᱫᱴᱟᱝ ᱡᱟᱦᱟᱸ ᱫᱚᱵᱚᱱ ᱯᱟᱲᱦᱟᱣ ᱠᱟᱫᱟ, ᱠᱤᱱᱛᱩ ᱚᱱᱠᱟᱱᱟᱜ ᱠᱩᱠᱞᱤ ᱞᱮᱠᱟᱱᱟᱜ ᱠᱟᱛᱷᱟ ᱫᱚ ᱡᱚᱦᱚᱲ ᱫᱚ ᱱᱚᱰᱮ ᱱᱤᱛᱚᱜ ᱵᱚᱱ ᱧᱟᱢᱮᱫ ᱠᱟᱱᱟ ᱵᱟᱨᱭᱟ ᱟᱹᱛᱩ ᱧᱩᱛᱩᱢ ᱨᱮᱱᱟᱜ, ᱡᱟᱦᱟᱸ ᱫᱚ ᱢᱤᱫᱴᱟᱝ ᱫᱚ ᱦᱩᱭᱩᱜ ᱠᱟᱱᱟ ᱪᱮᱫ ᱪᱮᱫ, ᱨᱟᱢᱲᱟ ᱜᱷᱩᱴᱩ, ᱦᱮᱸ, ᱨᱟᱢᱲᱟ ᱜᱷᱩᱴᱩ ᱟᱹᱛᱩ ᱨᱮᱱᱟᱜ ᱡᱟᱦᱟᱸ ᱫᱚ ᱠᱟᱱᱟ ᱪᱤᱛᱟᱹᱨ ᱱᱚᱰᱮ ᱵᱚᱱ ᱧᱟᱢᱮᱫ ᱠᱟᱱᱟ, ᱡᱟᱦᱟᱸ ᱫᱚ ᱥᱩᱠᱷᱤ ᱛᱟᱠᱚᱣᱟᱜ ᱡᱟᱶᱟᱭ ᱚᱲᱟᱜ ᱨᱮᱱᱟᱜ ᱟᱹᱛᱩ ᱧᱩᱛᱩᱢ ᱠᱟᱱᱟ᱾ ᱟᱨ ᱱᱚᱣᱟ ᱫᱤᱥᱟᱹ ᱫᱚᱦᱚ ᱦᱩᱭᱩᱜᱼᱟ᱾ ᱤᱱᱟᱹ ᱯᱚᱨᱮ ᱡᱟᱦᱟᱸ ᱵᱚᱱ ᱧᱮᱞᱟ ᱡᱮ ᱟᱨ ᱪᱮᱫ ᱟᱹᱛᱩ ᱵᱚᱱ ᱧᱟᱢ ᱠᱮᱫᱟ? ᱦᱟᱯᱳᱭ ᱱᱚᱰᱮ ᱛᱚ ᱱᱚᱣᱟ ᱫᱚ, ᱱᱚᱣᱟ ᱠᱟᱹᱦᱱᱤ ᱫᱚᱵᱚᱱ ᱯᱟᱲᱦᱟᱣ ᱠᱮᱫᱟ᱾ ᱛᱚ ᱱᱚᱣᱟ ᱠᱟᱹᱦᱱᱤ ᱫᱚ ᱩᱱᱟᱹᱜ ᱫᱚ ᱦᱚᱭᱛᱳ ᱵᱟᱝ ᱤᱢᱯᱚᱨᱴᱮᱱᱴᱟ, ᱡᱟᱦᱟᱸ ᱫᱚ ᱚᱱᱠᱟᱱᱟᱜ ᱠᱩᱠᱞᱤ ᱞᱮᱠᱟᱱᱟᱜ ᱥᱮ, ᱦᱮᱸ ᱥᱮ᱾ ᱛᱚ ᱨᱮ ᱡᱟᱦᱟᱸ ᱠᱚ ᱫᱤᱥᱟᱹ ᱫᱚᱦᱚ ᱛᱮᱱᱟᱜ ᱫᱚ ᱚᱱᱟ ᱠᱚᱫᱚ ᱞᱟᱹᱭ ᱦᱩᱭᱱᱟ ᱡᱮ ᱱᱚᱣᱟ ᱠᱚ ᱜᱮ, ᱵᱟ ᱤᱪᱟᱹᱜ ᱜᱷᱩᱴᱩ ᱟᱹᱛᱩ ᱢᱤᱫᱴᱟᱝ, ᱦᱮᱸ ᱥᱮ, ᱤᱪᱟᱹᱜ ᱜᱷᱩᱴᱩ ᱨᱮᱱᱟᱜ ᱡᱟᱦᱟᱸ ᱟᱹᱛᱩ ᱧᱩᱛᱩᱢ ᱱᱚᱰᱮ, ᱡᱟᱦᱟᱸ ᱫᱚ ᱦᱩᱭᱩᱜ ᱠᱟᱱᱟ ᱤᱪᱟᱹᱜ ᱜᱷᱩᱴᱩ ᱨᱮᱞᱮ ᱚᱲᱟᱜ ᱫᱩᱣᱟᱹᱨ ᱠᱮᱫᱟ, ᱡᱟᱦᱟᱸ ᱫᱚ ᱱᱚᱰᱮ ᱫᱚ ᱦᱩᱭᱩᱜ ᱠᱟᱱᱟ ᱥᱩᱠᱷᱤ ᱛᱟᱠᱚᱣᱟᱜ ᱡᱟᱦᱟᱸ ᱟᱛᱳ ᱧᱩᱛᱩᱢ, ᱢᱮᱱᱫᱚ ᱟᱭᱳᱼᱵᱟᱵᱟ ᱛᱟᱠᱚ ᱚᱲᱟᱜ, ᱟᱨ ᱡᱟᱦᱟᱸ ᱫᱚ ᱡᱟᱶᱟᱭ ᱚᱲᱟᱜ ᱫᱚ ᱦᱩᱭᱩᱜ ᱠᱟᱱᱟ ᱨᱟᱢᱲᱟ ᱜᱷᱩᱴᱩ, ᱦᱮᱸ ᱥᱮ᱾ ᱛᱚ ᱨᱟᱢᱲᱟ ᱜᱷᱩᱴᱩ, ᱱᱚᱰᱮ ᱵᱟᱨᱭᱟ ᱟᱛᱳ ᱧᱩᱛᱩᱢ ᱧᱟᱢᱚᱜ ᱠᱟᱱᱟ, ᱨᱟᱢᱲᱟ ᱜᱷᱩᱴᱩ ᱟᱨ ᱤᱪᱟᱹᱜ ᱜᱷᱩᱴᱩ᱾ ᱠᱤᱱᱛᱩ ᱱᱚᱰᱮ ᱫᱚ ᱠᱤᱱᱛᱩ ᱡᱟᱦᱟᱸ ᱫᱚ ᱩᱯᱨᱩᱢ ᱞᱮᱠᱟᱛᱮ ᱧᱟᱢᱚᱜ ᱠᱟᱱᱟ ᱡᱮ ᱢᱤᱫᱴᱟᱝ ᱟᱛᱳ ᱧᱩᱛᱩᱢ ᱫᱚ ᱦᱩᱭᱩᱜ ᱠᱟᱱᱟ ᱥᱩᱠᱷᱤᱭᱟᱜ ᱟᱭᱳᱼᱵᱟᱵᱟ ᱚᱲᱟᱜ, ᱟᱨ ᱨᱟᱢᱲᱟ ᱜᱷᱩᱴᱩ ᱫᱚ ᱦᱩᱭᱩᱜ ᱠᱟᱱᱟ ᱡᱟᱦᱟᱸ ᱫᱚ ᱚᱸᱰᱮ ᱠᱚ ᱜᱚᱝ ᱞᱮᱫᱮᱭᱟ, ᱦᱮᱸ ᱥᱮ᱾ ᱱᱚᱸᱰᱮ ᱜᱮ ᱱᱚᱜᱼᱚᱭ ᱡᱟᱦᱟᱸ ᱞᱟᱛᱟᱨ ᱨᱮᱜᱮ ᱢᱮᱱᱟᱜ ᱟᱠᱟᱫᱟ, ᱨᱟᱢᱲᱟ ᱜᱷᱩᱴᱩ ᱠᱚ ᱟᱹᱜᱩ ᱠᱤᱫᱤᱧ ᱩᱱ ᱠᱷᱚᱱ ᱜᱮ ᱫᱚᱢᱮ ᱜᱤᱧ ᱩᱭᱦᱟᱹᱨ ᱢᱮᱭᱟ᱾ ᱢᱮᱱᱫᱚ ᱱᱚᱰᱮ ᱡᱟᱦᱟᱸ ᱫᱚ ᱟᱡ ᱨᱮᱱ ᱡᱩᱨᱤ ᱜᱟᱛᱮ ᱥᱮ ᱠᱟᱨᱟᱢ ᱰᱟᱹᱨ ᱡᱟᱦᱟᱸ ᱞᱮᱠᱟ ᱵᱚᱱ ᱞᱟᱹᱭ, ᱛᱚ ᱯᱟᱱᱤ ᱠᱟᱱᱟᱭ᱾ ᱛᱚ ᱩᱱᱤᱭᱟᱜ ᱠᱟᱛᱷᱟ ᱡᱚᱠᱷᱚᱱ ᱵᱟᱯᱞᱟ ᱯᱚᱨᱮ ᱟᱹᱠᱤᱱ ᱢᱩᱫᱽ ᱨᱮᱠᱤᱱ ᱪᱷᱟᱯᱟᱰᱟᱭᱮᱱᱟ, ᱦᱮᱸ, ᱩᱱ ᱠᱷᱚᱱᱟᱜ ᱜᱮ ᱫᱚᱢᱮ ᱪᱤᱠᱟᱹᱭᱮᱫᱟᱭ, ᱫᱚᱢᱮ ᱩᱭᱦᱟᱹᱨ ᱛᱟᱦᱮᱸᱫ ᱥᱮ ᱩᱭᱦᱟᱹᱨᱮ ᱠᱟᱱ ᱛᱟᱦᱮᱸᱫ ᱮ ᱯᱟᱱᱤ᱾ ᱚᱱᱟ ᱞᱮᱠᱟᱛᱮ ᱱᱚᱰᱮ ᱱᱚᱣᱟ ᱵᱟᱨᱭᱟ ᱟᱹᱛᱩ ᱨᱮᱱᱟᱜ ᱧᱩᱛᱩᱢ, ᱦᱮᱸ, ᱨᱟᱢᱲᱟ ᱜᱷᱩᱴᱩ ᱟᱨ ᱤᱪᱟᱹᱜ ᱜᱷᱩᱴᱩ, ᱡᱟᱦᱟᱸ ᱟᱹᱛᱩ ᱧᱩᱛᱩᱢ ᱨᱮᱱᱟᱜ ᱠᱟᱛᱷᱟ᱾ ᱟᱨ ᱚᱱᱠᱟᱱᱟᱜ ᱡᱟᱦᱟᱸ ᱠᱩᱠᱞᱤ ᱫᱚ ᱠᱤᱱᱛᱩ ᱱᱚᱰᱮ ᱠᱷᱚᱱᱟᱜ ᱫᱚ ᱵᱟᱹᱧ ᱧᱮᱞ ᱮᱫᱟ ᱡᱮ, ᱦᱮᱸᱥᱮ, ᱡᱟᱭᱦᱳᱠ ᱠᱟᱱᱟ, ᱱᱚᱣᱟ ᱡᱟᱦᱟᱸ ᱞᱟᱭᱤᱵᱷ ᱠᱞᱟᱥ ᱠᱟᱱᱟ, ᱛᱚ ᱱᱚᱰᱮ ᱜᱮ ᱢᱩᱪᱟᱹᱫᱚᱜ ᱠᱟᱱᱟ᱾ ᱛᱚ ᱱᱚᱰᱮ ᱠᱟᱹᱦᱱᱤ ᱫᱚ ᱠᱤᱱᱛᱩ ᱡᱟᱥᱴ ᱱᱚᱣᱟ ᱫᱚ ᱯᱟᱲᱦᱟᱣ ᱠᱮᱫᱟ ᱵᱚᱱ᱾ ᱛᱚ ᱢᱮᱱ ᱢᱮᱱ ᱡᱟᱦᱟᱸ ᱠᱟᱛᱷᱟ ᱫᱚ ᱚᱱᱟ ᱫᱚ ᱞᱟᱹᱭ ᱦᱩᱭᱱᱟ᱾ ᱛᱚ ᱚᱱᱠᱟᱱᱟᱜ ᱛᱟᱨᱯᱚᱨᱮ ᱱᱚᱰᱮ ᱠᱷᱚᱱᱟᱜ ᱠᱩᱠᱞᱤ ᱫᱚ ᱵᱟᱹᱧ ᱧᱟᱢ ᱮᱫᱟ᱾ ᱛᱚ ᱡᱟᱭᱦᱳᱠ, ᱯᱟᱲᱦᱟᱣ ᱱᱟᱯᱮ, ᱟᱯᱮ ᱦᱚᱸ ᱛᱟᱵᱚᱱ ᱯᱟᱲᱦᱟᱜ ᱛᱟᱵᱚᱱ ᱯᱮ᱾ ᱦᱮᱸ ᱥᱮ, ᱱᱚᱰᱮ ᱫᱚ ᱱᱩᱠᱩᱣᱟᱜ ᱡᱟᱦᱟᱸ ᱠᱚ ᱪᱩᱨᱤᱛ ᱠᱚ, ᱩᱱᱠᱩ ᱤᱫᱤ ᱠᱟᱛᱮ ᱜᱮ ᱥᱩᱫᱷᱩ ᱡᱟᱥᱴ ᱵᱟᱲᱟᱭ ᱞᱮᱠᱷᱟᱱ ᱜᱮ ᱛᱚ ᱦᱩᱭᱩᱜᱼᱟ᱾ ᱦᱮᱸ, ᱤᱱᱟᱹ ᱯᱚᱨᱮ ᱡᱟᱦᱟᱸ ᱟᱹᱨᱥᱤ ᱦᱩᱰᱤᱧ ᱠᱟᱹᱦᱱᱤ ᱯᱩᱛᱷᱤ ᱠᱷᱚᱱᱟᱜ ᱢᱮᱱᱟᱜ ᱟᱠᱟᱫᱟ ᱧᱟᱯᱟᱢ ᱨᱩᱣᱟᱹᱲ᱾ ᱦᱮᱸ ᱥᱮ, ᱧᱟᱯᱟᱢ ᱨᱩᱣᱟᱹᱲ ᱠᱟᱹᱦᱱᱤ ᱫᱚ ᱜᱟᱯᱟ ᱥᱮᱛᱟᱜ ᱨᱮ, ᱥᱮᱛᱟᱜ 8ᱴᱟ ᱠᱷᱚᱱᱟᱜ ᱡᱟᱦᱟᱸ ᱞᱟᱭᱤᱵᱷ ᱠᱞᱟᱥ ᱦᱩᱭᱩᱜᱼᱟ, ᱩᱱ ᱚᱠᱛᱚ ᱱᱚᱣᱟ ᱠᱟᱹᱦᱱᱤ ᱵᱚᱱ ᱯᱟᱲᱦᱟᱣᱟ᱾ ᱢᱟ ᱮᱱᱠᱷᱟᱱ ᱥᱟᱱᱟᱢ ᱠᱚᱜᱮ, ᱥᱟᱱᱟᱢ ᱠᱚᱴᱷᱮᱱ ᱟᱨᱫᱟᱥ ᱡᱮ ᱱᱚᱣᱟ ᱥᱟᱱᱛᱟᱞᱤ NET SET YouTube channel subscribe ᱛᱟᱵᱚᱱ ᱯᱮ ᱡᱟᱦᱟᱸᱭ ᱠᱚ ᱱᱟᱣᱟ ᱜᱮᱭᱟ ᱯᱮ, ᱟᱨ ᱱᱚᱣᱟ ᱪᱮᱱᱮᱞ ᱥᱮᱭᱟᱨ ᱛᱟᱵᱚᱱ ᱯᱮ᱾ ᱦᱮᱸ, ᱟᱯᱮ ᱠᱚᱣᱟᱜ ᱜᱚᱲᱚ ᱥᱚᱯᱚᱦᱚᱫ ᱛᱮ ᱟᱨ ᱟᱯᱮ ᱠᱚ ᱞᱟᱹᱜᱤᱫ ᱱᱚᱝᱠᱟᱱᱟᱜ ᱵᱷᱤᱰᱤᱭᱳ ᱥᱮ ᱱᱚᱝᱠᱟᱱᱟᱜ ᱤᱱᱯᱷᱚᱨᱢᱮᱥᱚᱱ ᱡᱟᱦᱟᱸ ᱫᱚ ᱥᱟᱱᱛᱟᱞᱤ SSC ᱵᱟᱠᱷᱨᱟ ᱛᱮ᱾ ᱦᱮᱸ, ᱢᱟ ᱮᱱᱠᱷᱟᱱ ᱱᱚᱸᱰᱮ ᱜᱤᱧ ᱢᱩᱪᱟᱹᱫ ᱮᱫᱟ᱾